ᱦᱮᱞᱳ᱾ ᱦᱮᱸ? ᱦᱮᱸ, ᱡᱚᱦᱟᱨ ᱜᱮ᱾ ᱟᱵᱮᱱ ᱫᱚ ᱥᱟᱱᱛᱟᱲ ᱥᱟᱶᱛᱟ ᱯᱚᱨᱤᱠᱨᱚᱢᱟ ᱵᱟᱝ? ᱦᱮᱸ, ᱦᱮᱸ᱾ ᱪᱮᱫ ᱵᱮᱱ ᱞᱟᱹᱭᱫᱟ? ᱢᱮᱱᱫᱟᱞᱤᱧ, ᱱᱟᱯᱟᱭ ᱵᱟᱲᱟ ᱜᱮᱭᱟᱵᱮᱱ ᱛᱚ? ᱦᱮᱸ, ᱱᱟᱯᱟᱭ ᱫᱚ ᱱᱟᱯᱟᱭ ᱜᱮ᱾ ᱟᱵᱮᱱ ᱫᱚ ᱚᱠᱚᱭ ᱵᱮᱱ ᱞᱟᱹᱭᱫᱟ? ᱚᱠᱟ ᱠᱷᱚᱱ ᱵᱮᱱ ᱞᱟᱹᱭᱫᱟ? ᱟᱹᱞᱤᱧ ᱫᱚ ᱢᱟᱞᱫᱟ ᱠᱷᱚᱱ, ᱧᱩᱛᱩᱢ ᱫᱚ ᱥᱨᱤᱱᱟᱛᱷ ᱥᱚᱨᱮᱱ᱾ ᱦᱮᱸ, ᱞᱟᱹᱭ ᱵᱮᱱ᱾ ᱢᱮᱱᱮᱫ ᱠᱟᱱᱟᱞᱤᱧ, ᱛᱷᱚᱲᱟ ᱛᱷᱚᱲᱟ ᱤᱭᱟᱹ ᱠᱚᱦᱚᱸ ᱞᱤᱧ ᱧᱮᱞᱮᱫ ᱠᱟᱱ ᱜᱮᱭᱟ ᱛᱚ᱾ ᱦᱮᱸ᱾ ᱤᱭᱩᱴᱩᱵᱽ ᱠᱚ ᱟᱵᱮᱱ ᱦᱚᱸᱞᱤᱧ ᱧᱮᱞ ᱵᱟᱲᱟᱭ ᱜᱮᱭᱟ᱾ ᱦᱮᱸ, ᱦᱮᱸ᱾ ᱦᱮᱸ᱾ ᱢᱮᱱᱫᱟᱞᱤᱧ, ᱚᱠᱟᱨᱮ ᱪᱤᱞᱤ ᱠᱚ ᱥᱟᱵ ᱠᱟᱫᱮᱭᱟ ᱜᱚᱢᱠᱮ? ᱚ, ᱚᱱᱟ ᱫᱚ ᱦᱟᱱᱮ ᱤᱭᱟᱹ ᱥᱮᱱᱟᱜ ᱠᱟᱱᱟ, ᱚᱱᱟ ᱫᱚ ᱚᱱᱟ ᱢᱟᱞᱫᱟ ᱥᱮᱫ, ᱚᱱᱛᱮ ᱥᱮᱱᱟᱜ ᱜᱮ ᱪᱚᱝ᱾ ᱟᱪᱪᱷᱟ, ᱟᱪᱪᱷᱟ, ᱟᱪᱪᱷᱟ᱾ ᱪᱤᱞᱤ ᱠᱚ ᱥᱟᱵ ᱠᱟᱫᱮᱭᱟ? ᱦᱮᱸ? ᱢᱮᱱᱫᱟᱞᱤᱧ, ᱪᱤᱞᱤ ᱠᱚ ᱥᱟᱵ ᱠᱟᱫᱮᱭᱟ? ᱥᱟᱵ ᱠᱟᱫᱮᱭᱟ ᱠᱚ ᱵᱚᱞᱛᱮ, ᱚᱱᱠᱟ ᱜᱮᱠᱚ ᱩᱫᱩᱜ ᱮᱫᱟ ᱛᱚ᱾ ᱦᱮᱸ᱾ ᱜᱚᱜᱚ ᱦᱚᱲ ᱠᱚ ᱚᱱᱠᱟ ᱠᱚ ᱤᱭᱟᱹᱣ ᱠᱟᱫᱮᱭᱟ ᱠᱚ᱾ ᱦᱮᱸ᱾ ᱢᱤᱴᱤᱝ ᱠᱚ ᱰᱟᱠᱟᱣ ᱠᱟᱫᱟ᱾ ᱟᱪᱪᱷᱟ, ᱟᱪᱪᱷᱟ᱾ ᱱᱤᱭᱟᱹ ᱫᱚ ᱥᱟᱹᱨᱤᱱᱟᱜ ᱥᱮ ᱟᱫᱚ ᱠᱷᱟᱹᱞᱤ ᱢᱚᱪᱟ ᱛᱮ ᱠᱚ ᱯᱷᱟᱥᱟᱣ ᱫᱟ? ᱟᱫᱚ ᱚᱱᱟ ᱥᱟᱹᱨᱤᱱᱟᱜ ᱵᱚᱞᱛᱮ ᱫᱚ ᱪᱮᱫ ᱞᱮᱠᱟ, ᱟᱫᱚ ᱚᱱᱠᱟ ᱧᱮᱞ ᱧᱟᱢᱚᱜ ᱠᱟᱱᱟ ᱡᱮ ᱦᱚᱲ ᱠᱚᱠᱚ ᱦᱮᱡ ᱠᱟᱱᱟ, ᱡᱟᱣᱨᱟ ᱠᱟᱱᱟ ᱠᱚ, ᱟᱫᱚ ᱩᱱ ᱥᱚᱢᱚᱭ ᱟᱫᱚ ᱩᱱᱤ ᱚᱱᱠᱟᱭ ᱢᱮᱱ ᱮᱫᱟᱭ, ᱚᱱᱠᱟ ᱢᱟᱱᱮ ᱡᱟᱦᱟᱸ ᱟᱵᱚ ᱢᱟᱹᱱᱢᱤ ᱨᱮ ᱡᱟᱦᱟᱸ ᱤᱭᱟᱹ ᱵᱚᱱ ᱛᱟᱦᱮᱱᱟ, ᱵᱟᱥᱛᱚᱵ ᱡᱟᱦᱟᱸ ᱨᱤᱭᱮᱞᱤᱴᱤ ᱨᱮᱱᱟᱜ ᱡᱟᱦᱟᱸ ᱤᱭᱟᱹ, ᱟᱵᱚᱣᱟᱜ ᱨᱚᱲ ᱞᱟᱸᱫᱟ ᱠᱚ, ᱦᱮᱸ ᱥᱮ ᱵᱟᱝ? ᱦᱮᱸ᱾ ᱚᱱᱟ ᱠᱷᱚᱱ ᱫᱚ ᱠᱟᱹᱴᱤᱡ ᱵᱷᱮᱜᱟᱨ ᱧᱚᱜ ᱜᱮ ᱢᱮᱱᱟᱭᱟ᱾ ᱚᱱᱠᱟ ᱠᱟᱛᱮ ᱟᱫᱚ ᱠᱩᱞᱤᱭᱮ ᱠᱟᱱᱟ ᱠᱚ ᱥᱟᱱᱟᱢ ᱠᱤᱪᱷᱩ᱾ ᱦᱮᱸ ᱥᱮ, ᱱᱚᱝᱠᱟ ᱠᱟᱛᱮ ᱧᱮᱞ ᱧᱟᱢᱚᱜ ᱠᱟᱱᱟ ᱤᱭᱟᱹ ᱨᱮᱫᱚ, ᱚᱱᱟ ᱵᱷᱤᱰᱤᱭᱳ ᱨᱮᱫᱚ᱾ ᱟᱪᱪᱷᱟ᱾ ᱵᱟᱝ, ᱚᱱᱟ ᱫᱚ ᱢᱮᱱ ᱪᱮᱫ ᱢᱟᱹᱱᱢᱤ ᱠᱚ ᱩᱱᱤ ᱵᱷᱮᱜᱟᱨ ᱧᱚᱜ ᱨᱮ ᱢᱮᱱᱟᱭᱟ᱾ ᱩᱱᱤ ᱪᱮᱫ ᱞᱮᱠᱟ ᱵᱷᱮᱜᱟᱨ ᱢᱮᱱᱟᱭᱟ? ᱧᱮᱞ ᱢᱟ ᱛᱤ ᱡᱟᱸᱜᱟ ᱢᱟ ᱢᱮᱱᱟᱜ ᱛᱟᱭ ᱜᱮᱭᱟ, ᱟᱵᱚ ᱞᱮᱠᱟ ᱜᱮ᱾ ᱵᱷᱮᱜᱟᱨ ᱢᱟᱱᱮ ᱩᱱᱤᱭᱟᱜ ᱡᱟᱦᱟᱸ ᱤᱭᱟᱹ ᱨᱚᱲ ᱠᱚ ᱛᱟᱭ, ᱦᱮᱸ ᱥᱮ? ᱟᱪᱪᱷᱟ, ᱟᱪᱪᱷᱟ᱾ ᱦᱮᱸ᱾ ᱦᱳᱭ, ᱚᱱᱟᱴᱟᱜ ᱜᱮ ᱠᱟᱹᱴᱤᱡ ᱵᱷᱮᱜᱟᱨ ᱧᱚᱜ᱾ ᱢᱟᱱᱮ ᱡᱟᱦᱟᱸ ᱱᱚᱝᱠᱟ ᱟᱵᱚ ᱵᱚᱱ ᱥᱤᱢᱯᱤᱞ ᱵᱚᱱ ᱨᱚᱲ ᱞᱟᱸᱫᱟᱭᱟ, ᱚᱱᱟ ᱢᱤᱫᱴᱮᱱ ᱟᱞᱟᱫᱟ ᱨᱩᱯ ᱞᱮᱠᱟ, ᱦᱮᱸ ᱥᱮ? ᱟᱨ ᱩᱱᱤᱭᱟᱜ ᱢᱤᱫᱴᱮᱱ ᱟᱞᱟᱫᱟ ᱨᱩᱯ ᱨᱮ ᱢᱤᱫᱴᱮᱱ ᱢᱮᱱᱟᱜ, ᱟᱞᱟᱫᱟ ᱠᱮᱨᱮᱠᱴᱟᱨ ᱨᱮ ᱵᱚᱞᱚ ᱟᱠᱟᱱ ᱞᱮᱠᱟ, ᱦᱮᱸ ᱥᱮ? ᱦᱮᱸ᱾ ᱚᱱᱮ ᱚᱱᱠᱟ ᱵᱩᱡᱷᱟᱹᱜ ᱠᱟᱱᱟ᱾ ᱢᱮᱱᱮᱫ ᱠᱟᱱᱟᱞᱤᱧ᱾ ᱦᱮᱸ? ᱟᱞᱟᱫᱟ ᱠᱮᱨᱮᱠᱴᱟᱨ ᱫᱚ ᱪᱮᱫ ᱞᱮᱠᱟ ᱢᱮᱱ ᱜᱟᱱᱚᱜ ᱠᱟᱱᱟ? ᱟᱞᱟᱫᱟ ᱠᱮᱨᱮᱠᱴᱟᱨ? ᱦᱳᱭ, ᱦᱳᱭ᱾ ᱟᱫᱚ ᱢᱟᱱᱮ ᱪᱮᱫ ᱞᱮᱠᱟᱞᱤᱧ ᱢᱮᱛᱟᱵᱮᱱᱟ, ᱱᱤᱛᱚᱜ ᱟᱹᱞᱤᱧ ᱫᱚ ᱠᱟᱹᱴᱤᱡ ᱵᱤᱡᱤ ᱨᱮ ᱢᱮᱱᱟᱜ ᱞᱤᱧᱟ, ᱢᱮᱱᱟᱜ ᱫᱚ, ᱴᱷᱤᱠ ᱜᱮᱭᱟ᱾ ᱟᱪᱪᱷᱟ, ᱟᱪᱪᱷᱟ, ᱟᱪᱪᱷᱟ᱾ ᱚᱠᱟᱨᱮ ᱢᱮᱱᱟᱜ ᱵᱮᱱ ᱛᱮ? ᱟᱹᱞᱤᱧ ᱫᱚ ᱱᱤᱛᱚᱜ ᱢᱟᱨᱠᱮᱴ ᱨᱮᱜᱮ ᱢᱮᱱᱟᱜ ᱞᱤᱧᱟ, ᱢᱟᱨᱠᱮᱴ ᱨᱮᱫᱚ᱾ ᱟᱪᱪᱷᱟ, ᱟᱪᱪᱷᱟ, ᱟᱪᱪᱷᱟ᱾ ᱚᱠᱟ ᱢᱟᱨᱠᱮᱴ? ᱟᱞᱮᱭᱟᱜ ᱢᱟᱨᱠᱮᱴ, ᱠᱷᱟᱛᱲᱟ ᱢᱟᱨᱠᱮᱴ᱾ ᱚ, ᱠᱷᱟᱛᱲᱟ, ᱠᱷᱟᱛᱲᱟ᱾ ᱟᱵᱮᱱ ᱫᱚ ᱚᱠᱟ ᱰᱤᱥᱴᱨᱤᱠᱴ ᱵᱮᱱ ᱯᱟᱲᱟᱜ ᱠᱟᱱᱟ? ᱟᱹᱞᱤᱧ ᱫᱚ ᱵᱟᱸᱠᱩᱲᱟ ᱰᱤᱥᱴᱨᱤᱠᱴ᱾ ᱟᱪᱪᱷᱟ, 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 ᱟᱪᱪᱷᱟ᱾ ᱚᱱᱟᱜᱮ᱾ ᱟᱫᱚ ᱞᱤᱧ ᱧᱮᱞ ᱵᱟᱲᱟ ᱜᱮᱭᱟ ᱛᱚ᱾ ᱦᱮᱸ? ᱟᱫᱚ ᱱᱚᱝᱠᱟ ᱞᱤᱧ ᱧᱮᱞ ᱵᱟᱲᱟ ᱞᱮᱠᱷᱟᱱ ᱫᱚᱞᱤᱧ ᱠᱩᱞᱤ ᱵᱟᱲᱟ ᱠᱚᱜᱮᱭᱟ ᱡᱟᱦᱟᱸᱭ ᱠᱚᱦᱚᱸ᱾ ᱚ᱾ ᱟᱵᱮᱱᱟᱜ ᱩᱭᱦᱟᱹᱨ ᱛᱮᱫᱚ ᱪᱮᱫ ᱞᱮᱠᱟ ᱵᱮᱱ ᱵᱩᱡᱽ ᱮᱫᱟ? ᱟᱹᱞᱤᱧᱟᱜ ᱩᱭᱦᱟᱹᱨ ᱫᱚ ᱪᱮᱫ ᱞᱮᱠᱟᱞᱤᱧ ᱵᱩᱡᱟ? ᱟᱹᱞᱤᱧ ᱢᱟ ᱧᱮᱧᱮᱞ ᱥᱟᱱᱟᱭᱮᱫ ᱞᱤᱧ᱾ ᱪᱮᱫ ᱧᱮᱞ ᱥᱟᱱᱟᱭᱮᱫ ᱵᱮᱱᱟ? ᱢᱟᱱᱮ ᱟᱹᱞᱤᱧᱟᱜ ᱧᱮᱧᱮᱞ ᱥᱟᱱᱟᱭᱮᱫ ᱞᱤᱧᱟ ᱡᱮ ᱯᱨᱚᱢᱟᱱ ᱞᱤᱧ ᱧᱮᱞ᱾ ᱱᱤᱭᱟᱹ᱾ ᱚ, ᱪᱮᱫ ᱯᱨᱚᱢᱟᱱ? ᱢᱟᱱᱮ ᱱᱚᱜᱼᱚᱭ ᱪᱮᱫ ᱞᱮᱠᱟ ᱠᱚ ᱟᱲᱟᱜ ᱵᱟᱲᱟᱭᱮᱫᱟ, ᱩᱱᱠᱩ ᱞᱟᱹᱭᱮᱫ ᱠᱟᱱᱟ᱾ ᱟᱫᱚ ᱚᱱᱟ ᱠᱚ ᱞᱤᱧ ᱧᱮᱞᱟ, ᱡᱟᱦᱟᱸᱭ ᱡᱩᱫᱤ ᱚᱱᱠᱟᱭ ᱧᱮᱞ ᱦᱚᱪᱚ ᱫᱟᱲᱮᱭᱟᱵᱚᱱᱟ, ᱛᱟᱦᱚᱞᱮ ᱩᱱᱤ ᱯᱨᱟᱭᱤᱡᱽ ᱦᱚᱸ ᱞᱤᱧ ᱧᱟᱢ ᱦᱚᱪᱚ ᱫᱟᱲᱮᱭᱟᱭᱟ᱾ ᱡᱩᱫᱤ ᱩᱱᱤ ᱯᱨᱚᱢᱟᱱᱮ ᱫᱮᱠᱷᱟᱣᱟ, ᱯᱨᱟᱭᱤᱡᱽ ᱫᱚᱭ ᱧᱟᱢ ᱜᱮᱭᱟ, ᱯᱨᱚᱢᱟᱱᱮ ᱫᱮᱠᱷᱟᱣ ᱞᱮᱠᱷᱟᱡ᱾ ᱚ᱾ ᱚᱱᱠᱟᱱ ᱠᱚ ᱧᱮᱞ ᱥᱟᱱᱟᱭᱮᱫ ᱵᱮᱱᱟ? ᱦᱮᱸ, ᱚᱱᱠᱟ ᱡᱩᱫᱤ ᱡᱟᱦᱟᱸᱭ ᱯᱨᱚᱢᱟᱱᱮ ᱫᱮᱠᱷᱟᱣ ᱫᱟᱲᱮᱭᱟᱜᱼᱟ, ᱦᱮᱸ᱾ ᱛᱟᱦᱚᱞᱮ ᱩᱱᱤ ᱯᱨᱟᱭᱤᱡᱽ ᱮ ᱧᱟᱢᱟ᱾ ᱚ᱾ ᱟᱫᱚ ᱠᱤᱪᱷᱩ ᱚᱱᱠᱟᱱ ᱠᱚ ᱢᱮᱱᱟᱜ ᱠᱚᱜᱮᱭᱟ, ᱠᱤᱪᱷᱩ ᱚᱱᱠᱟᱱ ᱠᱚ ᱢᱮᱱᱟᱜ ᱠᱚᱜᱮᱭᱟ, ᱟᱫᱚ ᱠᱚ ᱞᱟᱹᱭᱟ ᱡᱮ ᱟᱞᱮ ᱥᱟᱞᱟᱜ ᱛᱟᱦᱮᱱ ᱦᱩᱭᱩᱜ ᱛᱟᱯᱮᱭᱟ ᱧᱤᱫᱟᱹ ᱵᱮᱲᱟ᱾ ᱟᱪᱪᱷᱟ, ᱟᱪᱪᱷᱟ, ᱧᱤᱫᱟᱹ ᱵᱮᱲᱟ? ᱦᱮᱸ, ᱧᱤᱫᱟᱹ ᱵᱮᱲᱟ ᱛᱟᱦᱮᱱ ᱦᱩᱭᱩᱜᱼᱟ᱾ ᱟᱪᱪᱷᱟ, ᱟᱪᱪᱷᱟ, ᱟᱪᱪᱷᱟ᱾ ᱟᱵᱮᱱ ᱛᱟᱦᱚᱞᱮ ᱵᱮᱱ ᱧᱮᱞ ᱠᱟᱜ ᱠᱚᱣᱟ? ᱟᱹᱞᱤᱧ ᱫᱚ ᱵᱟᱹᱞᱤᱧ ᱧᱮᱞ ᱵᱟᱲᱟ ᱟᱠᱟᱫ ᱠᱚᱣᱟ᱾ ᱵᱟ, ᱟᱵᱮᱱ ᱡᱩᱫᱤ ᱵᱮᱱ ᱧᱮᱞ ᱠᱟᱜ ᱠᱚ ᱠᱷᱟᱡ, ᱟᱵᱮᱱᱟᱜ ᱟᱫᱷᱟᱨ ᱠᱟᱨᱰ ᱯᱩᱨᱟᱹ ᱵᱮᱱ ᱠᱩᱞᱟ᱾ ᱟᱫᱚ ᱟᱹᱞᱤᱧ ᱫᱚ ᱪᱮᱫ ᱞᱤᱧ ᱢᱮᱱᱟ, ᱟᱹᱞᱤᱧ ᱫᱚ ᱪᱮᱫᱟᱜ ᱧᱮᱞ ᱠᱟᱛᱮ ᱦᱚᱸ ᱪᱮᱫᱟᱜ ᱞᱤᱧ ᱢᱮᱱᱟ, ᱟᱫᱚ ᱟᱹᱞᱤᱧ ᱫᱚᱞᱤᱧ ᱧᱮᱞ ᱟᱠᱟᱫ ᱠᱚᱣᱟ ᱢᱮᱱᱛᱮ? ᱩᱱᱤ ᱟᱨᱚ ᱫᱩᱵᱟᱨᱟ ᱞᱤᱧ ᱟᱹᱜᱩ ᱫᱟᱲᱮᱭᱟᱭᱟ ᱠᱤ? ᱵᱟᱝ, ᱵᱟᱝ, ᱡᱩᱫᱤ ᱵᱮᱱ ᱧᱮᱞ ᱠᱟᱜ ᱠᱚᱣᱟ, ᱟᱵᱮᱱᱟᱜ ᱟᱫᱷᱟᱨ ᱠᱟᱨᱰ ᱯᱩᱨᱟᱹ ᱵᱮᱱ ᱛᱩᱞᱟᱹᱣ ᱞᱤᱧᱟ᱾ ᱟᱹᱞᱤᱧ ᱫᱚ ᱵᱟᱹᱞᱤᱧ ᱧᱮᱞ ᱠᱟᱫ ᱠᱚᱣᱟ ᱧᱮᱞ ᱫᱚ᱾ ᱡᱩᱫᱤ ᱵᱮᱱ ᱧᱮᱞ ᱠᱟᱜ ᱠᱚ ᱠᱷᱟᱡ, ᱟᱵᱮᱱ ᱯᱨᱟᱭᱤᱡᱽ ᱵᱮᱱ ᱧᱟᱢᱟ᱾ ᱟᱫᱚ ᱧᱮᱞ ᱠᱟᱛᱮ ᱫᱚ ᱪᱮᱫ ᱯᱨᱚᱢᱟᱱ, ᱟᱵᱮᱱ ᱫᱚ ᱧᱮᱞ ᱠᱟᱛᱮ ᱪᱮᱫ ᱯᱨᱚᱢᱟᱱ ᱥᱟᱱᱟᱭᱮᱫ ᱵᱮᱱᱟ? ᱪᱮᱫ ᱯᱨᱚᱢᱟᱱ ᱥᱟᱱᱟᱭᱮᱫ ᱞᱤᱧᱟ? ᱟᱹᱞᱤᱧ ᱫᱤᱥᱚᱢ ᱨᱮ ᱟᱹᱰᱤ ᱟᱸᱴ ᱧᱮᱧᱮᱞ ᱨᱮᱱᱟᱜ ᱤᱭᱟᱹ ᱥᱚᱠ ᱢᱮᱱᱟᱜ ᱛᱟᱹᱞᱤᱧᱟ᱾ ᱚ᱾ ᱩᱱᱟᱹᱜ ᱠᱷᱚᱢᱚᱛᱟ ᱦᱚᱭᱛᱳ ᱵᱟᱹᱱᱩᱜ ᱛᱟᱵᱚᱱᱟ ᱟᱵᱚᱣᱟᱜ ᱫᱚ, ᱚᱱᱟ ᱠᱷᱟᱹᱛᱤᱨ ᱵᱟᱵᱚᱱ ᱧᱟᱢ ᱫᱟᱲᱮᱭᱟᱠᱚ ᱠᱟᱱᱟ᱾ ᱟᱪᱪᱷᱟ, ᱟᱪᱪᱷᱟ᱾ ᱚᱱᱟ ᱜᱮ ᱢᱟ ᱠᱟᱛᱷᱟ᱾ ᱦᱮᱸ᱾ ᱠᱷᱚᱢᱚᱛᱟ ᱵᱟᱹᱱᱩᱜ ᱛᱟᱵᱚᱱ ᱠᱷᱟᱱ ᱛᱟᱦᱚᱞᱮ ᱟᱹᱰᱤ ᱥᱟᱺᱜᱤᱧ ᱵᱚᱱ ᱛᱟᱲᱟᱢ ᱞᱟᱦᱟᱭᱮᱫ ᱠᱟᱱ ᱫᱚ᱾ ᱟᱨ ᱠᱷᱚᱢᱚᱛᱟ ᱢᱮᱱᱟᱜ ᱠᱷᱟᱡ ᱵᱚᱱ ᱯᱨᱚᱢᱟᱱ ᱵᱚᱱ ᱫᱮᱠᱷᱟᱣᱟ ᱢᱟ᱾ ᱟᱫᱚ ᱚᱱᱟ ᱩᱱᱟᱹᱜ ᱠᱷᱚᱢᱚᱛᱟ ᱦᱚᱭᱛᱳ ᱵᱟᱹᱱᱩᱜᱼᱟ, ᱚᱱᱟ ᱠᱷᱟᱹᱛᱤᱨ ᱜᱮ ᱪᱚᱝ ᱵᱟᱵᱚᱱ ᱧᱟᱢ ᱫᱟᱲᱮᱭᱟᱠᱚ ᱠᱟᱱᱟ, ᱵᱟᱠᱷᱟᱱ ᱫᱚ ᱧᱟᱢ, ᱡᱷᱚᱛᱚ ᱠᱤᱪᱷᱩ ᱵᱚᱱ ᱧᱟᱢ ᱮᱫᱟ, ᱦᱮᱸ ᱥᱮ ᱵᱟᱝ? ᱛᱟᱨ ᱢᱚᱫᱽᱫᱷᱮ ᱪᱮᱫ ᱨᱮ ᱪᱤᱠᱟᱹ ᱜᱚᱫᱚᱜ ᱠᱟᱱᱟ, ᱥᱚᱢᱚᱥᱥᱟ ᱦᱩᱭ ᱜᱚᱫᱚᱜ ᱠᱟᱱᱟ᱾ ᱦᱮᱸ᱾ ᱥᱮ ᱪᱮᱫ ᱵᱮᱱ ᱞᱟᱹᱭᱟ? ᱦᱳᱭ, ᱦᱳᱭ, ᱦᱳᱭ᱾ ᱟᱹᱞᱤᱧ ᱦᱚᱸ ᱵᱚᱞᱮ ᱚᱱᱟ ᱯᱨᱚᱢᱟᱱ ᱧᱮᱧᱮᱞ ᱞᱟᱹᱜᱤᱫ ᱟᱹᱰᱤ ᱟᱸᱴ ᱞᱤᱧ ᱤᱭᱟᱹᱭᱮᱫᱟ᱾ ᱚᱱᱟ ᱛᱮᱜᱮ ᱡᱟᱦᱟᱸᱭᱟᱜ ᱤᱭᱩᱴᱩᱵᱽ ᱨᱮᱜᱮ ᱞᱤᱧ ᱧᱮᱞᱟ, ᱩᱱᱠᱩ ᱴᱷᱮᱡ ᱠᱷᱚᱡ ᱜᱮ ᱟᱹᱞᱤᱧ ᱤᱭᱟᱹ ᱠᱷᱚᱵᱚᱨ ᱞᱤᱧ ᱦᱟᱛᱟᱣ ᱮᱫᱟ᱾ ᱚᱱᱟ ᱠᱚᱯᱟᱞ ᱨᱮ ᱛᱟᱦᱮᱸ ᱞᱮᱱᱠᱷᱟᱱ ᱫᱚᱵᱮᱱ ᱧᱟᱢ ᱫᱟᱲᱮᱭᱟᱜᱼᱟ, ᱟᱨ ᱡᱩᱫᱤ ᱠᱚᱯᱟᱞ ᱨᱮ ᱡᱩᱫᱤ ᱵᱟᱝ ᱛᱟᱦᱮᱱᱟ, ᱛᱟᱦᱚᱞᱮ ᱪᱤᱠᱟᱹ ᱛᱮᱵᱮᱱ ᱧᱟᱢ ᱠᱚᱣᱟ? ᱟᱨ ᱩᱱᱠᱩ ᱫᱚ ᱟᱵᱮᱱ ᱥᱟᱢᱟᱝ ᱨᱮᱛᱚ ᱦᱟᱸᱜ ᱵᱟᱝ ᱠᱚ ᱦᱤᱡᱩᱜᱼᱟ ᱡᱮ ᱤᱱᱴᱟᱨᱮᱥᱴ ᱦᱮᱱᱟᱜ ᱛᱟᱹᱞᱤᱧᱟ, ᱦᱤᱡᱩᱜ ᱯᱮ ᱧᱮᱧᱮᱞ᱾ ᱦᱳᱭ, ᱦᱳᱭ, ᱦᱳᱭ᱾ ᱦᱮᱸ ᱥᱮ? ᱦᱳᱭ᱾ ᱚᱱᱮ ᱚᱱᱠᱟ᱾ ᱡᱩᱫᱤ ᱚᱱᱠᱟᱱ ᱡᱟᱦᱟᱸᱭ ᱦᱚᱲ ᱢᱮᱱᱟᱜ ᱠᱚᱣᱟ, ᱩᱱᱠᱩᱣᱟᱜ ᱟᱫᱷᱟᱨ ᱠᱟᱨᱰ ᱠᱚᱵᱮᱱ ᱠᱩᱞᱟ᱾ ᱴᱷᱤᱠ ᱜᱮᱭᱟ? ᱚ᱾ ᱟᱫᱚ ᱱᱚᱛᱮ ᱚᱱᱠᱟᱱ ᱠᱚ ᱦᱚᱲ ᱛᱚ ᱢᱮᱱᱟᱜ ᱫᱚ ᱢᱮᱱᱟᱜ ᱠᱚ ᱨᱮᱦᱚᱸ, ᱟᱫᱚ ᱩᱱᱠᱩ ᱛᱚ ᱡᱳᱜᱟᱡᱳᱜᱽ ᱪᱚ ᱵᱟᱝ ᱪᱚᱝ᱾ ᱟᱪᱪᱷᱟ, ᱟᱪᱪᱷᱟ᱾ ᱟᱹᱰᱤ ᱟᱨᱡᱮᱱᱴᱚᱜ ᱠᱟᱱᱟ ᱩᱱᱠᱩᱣᱟᱜ ᱟᱫᱷᱟᱨ ᱠᱟᱨᱰ ᱠᱚ᱾ ᱚᱠᱚᱭ ᱧᱮᱞ ᱠᱟᱜ ᱠᱚᱣᱟ, ᱯᱨᱚᱢᱟᱱᱮ ᱫᱮᱠᱷᱟᱣ ᱫᱟᱲᱮᱭᱟᱜᱼᱟ᱾ ᱚ᱾ ᱵᱚᱞᱮ ᱩᱱᱤ ᱯᱨᱟᱭᱤᱡᱽ ᱞᱤᱧ ᱧᱟᱢ ᱦᱚᱪᱚᱭᱮ ᱜᱮᱭᱟ᱾ ᱮᱠᱫᱚᱢ ᱵᱮᱨᱛᱷᱟ ᱵᱟᱹᱱᱩᱜ ᱯᱨᱟᱭᱤᱡᱽ᱾ ᱦᱮᱸ? ᱯᱨᱟᱭᱤᱡᱽ ᱧᱟᱢᱚᱜ ᱵᱮᱨᱛᱷᱟ ᱵᱟᱹᱱᱩᱜ᱾ ᱚ᱾ ᱠᱷᱟᱹᱞᱤ ᱩᱱᱤ ᱯᱨᱚᱢᱟᱱ ᱠᱤᱪᱷᱩ ᱜᱮ ᱫᱮᱠᱷᱟᱣ᱾ ᱚ᱾ ᱯᱨᱚᱢᱟᱱ ᱞᱟᱜᱟᱜᱼᱟ? ᱦᱳᱭ, ᱦᱳᱭ᱾ ᱚᱠᱚᱭ ᱯᱨᱚᱢᱟᱱᱮ ᱫᱮᱠᱷᱟᱣ ᱫᱟᱲᱮᱭᱟᱜᱼᱟ, ᱩᱱᱤ ᱟᱫᱷᱟᱨ ᱠᱟᱨᱰ ᱡᱟᱹᱨᱩᱲ᱾ ᱵᱷᱤᱰᱤᱭᱳ ᱠᱚ ᱛᱟᱦᱮᱱ ᱜᱮᱭᱟ, ᱚᱱᱟ ᱢᱟ ᱮᱠᱫᱚᱢ ᱡᱟᱹᱨᱩᱲ ᱜᱮ᱾ ᱚ᱾ ᱠᱤᱱᱛᱩ ᱯᱨᱚᱢᱟᱱ ᱫᱮᱠᱷᱟᱣ ᱦᱩᱭᱩᱜᱼᱟ᱾ ᱯᱨᱟᱭᱤᱡᱽ ᱦᱟᱛᱟᱣ ᱠᱷᱟᱱ ᱯᱨᱚᱢᱟᱱ ᱫᱮᱠᱷᱟᱣ ᱦᱩᱭᱩᱜᱼᱟ᱾ ᱚ, ᱟᱵᱮᱱ ᱫᱚ ᱪᱮᱫ ᱨᱮᱵᱮᱱ ᱠᱟᱹᱢᱤ ᱜᱮᱭᱟ? ᱟᱹᱞᱤᱧ ᱫᱚ ᱢᱤᱫᱴᱮᱡ ᱥᱟᱫᱷᱟᱨᱚᱱ ᱪᱟᱥᱟ ᱦᱚᱲ ᱠᱟᱱᱟᱞᱤᱧ᱾ ᱠᱷᱮᱛ ᱠᱚᱨᱮ ᱞᱤᱧ ᱪᱟᱥ ᱟᱵᱟᱫᱮᱜᱼᱟ᱾ ᱚ, ᱢᱟᱱᱮ ᱱᱚᱣᱟ ᱤᱭᱟᱹ, ᱱᱚᱝᱠᱟ ᱨᱮᱥᱱᱟᱞ ᱠᱟᱱᱟ ᱵᱮᱱ ᱥᱮ ᱪᱮᱫ? ᱦᱮᱸ? ᱟᱹᱞᱤᱧ ᱫᱚ ᱥᱟᱫᱟ ᱥᱤᱫᱟᱹ ᱦᱚᱲ ᱠᱟᱱᱟᱞᱤᱧ᱾ ᱚ᱾ ᱱᱚᱝᱠᱟ ᱤᱭᱩᱴᱩᱵᱽ ᱠᱚᱞᱤᱧ ᱧᱮᱞᱟ, ᱚᱠᱚᱭ ᱠᱚᱴᱷᱮᱱ ᱞᱤᱧ ᱧᱮᱞᱟ, ᱩᱱᱠᱩ ᱴᱷᱮᱱ ᱠᱷᱚᱱ ᱜᱮ ᱟᱹᱞᱤᱧ ᱫᱚ ᱠᱷᱚᱵᱚᱨ ᱞᱤᱧ ᱦᱟᱛᱟᱣᱟ᱾ ᱡᱮ ᱱᱚᱝᱠᱟ ᱱᱚᱝᱠᱟᱱ ᱦᱚᱲ ᱠᱚ ᱧᱮᱞ ᱞᱮᱠᱚ ᱠᱷᱟᱡ ᱟᱨ ᱯᱨᱟᱭᱤᱡᱽ ᱯᱮ ᱧᱟᱢᱟ, ᱯᱨᱚᱢᱟᱱ ᱯᱮ ᱫᱮᱠᱷᱟᱣ ᱫᱟᱲᱮᱭᱟᱜᱼᱟ᱾ ᱚ᱾ ᱛᱟᱦᱚᱞᱮ ᱜᱚᱢᱠᱮ, ᱟᱵᱮᱱ ᱪᱮᱫ ᱵᱮᱱ ᱞᱟᱹᱭᱟ, ᱩᱱᱠᱩ ᱢᱮᱱᱟᱜ ᱠᱚᱣᱟ ᱥᱮ ᱵᱟᱹᱱᱩᱜ ᱠᱚᱣᱟ ᱚᱱᱠᱟᱱ ᱠᱚ? ᱚᱱᱟ ᱢᱟ ᱟᱹᱞᱤᱧ ᱢᱟ ᱠᱷᱚᱵᱚᱨ ᱞᱤᱧ ᱦᱟᱛᱟᱣ ᱠᱟᱱᱟᱞᱤᱧ, ᱧᱮᱧᱮᱞ ᱥᱟᱱᱟᱭᱮᱫ ᱞᱤᱧ ᱜᱚᱢᱠᱮ᱾ ᱚᱱᱟ ᱛᱮᱜᱮ ᱢᱟ ᱱᱚᱜᱼᱚᱭ ᱞᱤᱧ ᱯᱷᱳᱱ ᱜᱚᱫ ᱫᱟ ᱟᱵᱮᱱ ᱴᱷᱮᱱ᱾ ᱚ, ᱧᱮᱧᱮᱞ ᱥᱟᱱᱟᱭᱮᱫ ᱵᱮᱱᱟ ᱵᱟᱝ? ᱦᱳᱭ, ᱦᱳᱭ, ᱦᱳᱭ᱾ ᱟᱫᱚ ᱟᱹᱞᱤᱧ ᱫᱚ ᱚᱱᱠᱟᱱᱟᱜ ᱠᱷᱚᱢᱚᱛᱟ ᱦᱚᱸ ᱵᱟᱹᱱᱩᱜ ᱛᱟᱹᱞᱤᱧᱟ ᱛᱚ᱾ ᱡᱩᱫᱤ ᱡᱟᱦᱟᱸᱭ ᱴᱷᱮᱱ ᱢᱮᱱᱟᱜ ᱚᱱᱠᱟᱱ ᱠᱷᱚᱢᱚᱛᱟ, ᱛᱟᱦᱚᱞᱮ ᱵᱮᱱ ᱡᱳᱜᱟᱡᱳᱜᱽ ᱞᱤᱧᱟ᱾ ᱚ᱾ ᱩᱱᱠᱩᱣᱟᱜ ᱟᱫᱷᱟᱨ ᱠᱟᱨᱰ ᱠᱚᱵᱮᱱ ᱠᱩᱞ ᱞᱤᱧᱟ᱾ ᱚ᱾ ᱧᱮᱞ ᱟᱹᱞᱤᱧ, ᱚᱱᱠᱟ ᱞᱮᱠᱟᱱ ᱫᱚ ᱦᱚᱲ ᱫᱚ ᱢᱮᱱᱟᱜ ᱫᱚ ᱢᱮᱱᱟᱜ ᱠᱚᱣᱟ, ᱩᱱᱠᱩ ᱠᱚ ᱡᱳᱜᱟᱡᱳᱜᱽ ᱠᱚ ᱥᱮ ᱵᱟᱝ ᱠᱚ ᱡᱳᱜᱟᱡᱳᱜᱽ ᱠᱟᱱ᱾ ᱟᱨ ᱪᱮᱫ ᱞᱮᱠᱟᱱ ᱡᱤᱱᱤᱥ ᱧᱮᱞ ᱥᱟᱱᱟᱭᱮᱫ ᱵᱮᱱᱟ, ᱚᱱᱟ ᱡᱩᱫᱤ ᱵᱮᱱ ᱠᱞᱤᱭᱟᱨ ᱫᱟᱲᱮᱭᱟᱜᱼᱟ, ᱮᱸᱰᱮᱠᱷᱟᱱ ᱫᱚ ᱟᱹᱞᱤᱧ ᱦᱚᱸᱞᱤᱧ ᱞᱟᱹᱭ ᱟᱵᱮᱱᱟ ᱡᱮ ᱚᱠᱟ ᱠᱚᱨᱮ ᱧᱟᱢ ᱫᱟᱲᱮᱭᱟᱜᱼᱟ ᱠᱚ᱾ ᱟᱪᱪᱷᱟ, ᱟᱪᱪᱷᱟ, ᱟᱪᱪᱷᱟ᱾ ᱮᱱᱦᱚᱸ ᱚᱠᱟ ᱠᱚᱨᱮ ᱠᱚ ᱧᱟᱢ ᱫᱟᱲᱮᱭᱟᱜᱼᱟ? ᱟᱹᱰᱤ ᱦᱮᱸ, ᱛᱚ ᱪᱮᱫ ᱞᱮᱠᱟᱱ ᱡᱤᱱᱤᱥ ᱵᱮᱱ ᱧᱮᱞ ᱥᱟᱱᱟᱭᱮᱫ ᱵᱮᱱᱟ, ᱚᱱᱟ ᱞᱟᱦᱟ ᱠᱞᱤᱭᱟᱨ ᱞᱮᱵᱮᱱ᱾ ᱵᱟᱝ, ᱱᱚᱜᱼᱚᱭ ᱵᱷᱤᱰᱤᱭᱳ ᱨᱮᱵᱮᱱ ᱟᱲᱟᱜ ᱠᱟᱜ, ᱚᱱᱠᱟᱱ ᱠᱚᱜᱮ ᱧᱮᱧᱮᱞ ᱥᱟᱱᱟᱭᱮᱫ ᱞᱤᱧᱟ᱾ ᱚ, ᱚᱱᱠᱟᱱ ᱠᱚ ᱵᱟᱝ? ᱚᱱᱠᱟᱱ ᱠᱚᱫᱚ ᱟᱹᱞᱤᱧ ᱫᱚ ᱚᱠᱟ ᱨᱮᱞᱤᱧ ᱧᱟᱢ ᱠᱚᱣᱟ, ᱥᱮ ᱫᱚ ᱟᱹᱞᱤᱧ ᱫᱚ ᱚᱱᱟ ᱠᱚ ᱱᱤᱭᱮ ᱟᱭᱰᱤᱭᱟ ᱦᱚᱸ ᱵᱟᱹᱱᱩᱜ ᱛᱟᱹᱞᱤᱧᱟ᱾ ᱪᱤᱠᱟᱹ ᱠᱟᱛᱮ ᱵᱮᱱ ᱴᱮᱥᱴ ᱠᱚᱣᱟ? ᱱᱤᱛᱚᱜ ᱟᱸᱡᱚᱢ ᱵᱮᱱ, ᱟᱹᱞᱤᱧᱟᱜ ᱧᱩᱛᱩᱢ ᱞᱤᱧ ᱞᱟᱹᱭᱮᱫ ᱠᱟᱱᱟ᱾ ᱧᱩᱛᱩᱢ ᱫᱚ ᱟᱹᱞᱤᱧᱟᱜ ᱫᱚ ᱥᱨᱤᱱᱟᱛᱷ ᱥᱚᱨᱮᱱ, ᱚᱲᱟᱜ ᱫᱚ ᱟᱢᱠᱤᱨᱟᱹ, ᱛᱷᱟᱱᱟ ᱵᱟᱵᱚᱱᱜᱳᱞᱟ, ᱡᱮᱞᱟ ᱢᱟᱞᱫᱟ, ᱯᱤᱱ ᱱᱟᱢᱵᱟᱨ 732138᱾ ᱦᱮᱸ᱾ ᱡᱩᱫᱤ ᱵᱮᱱ ᱫᱟᱲᱮᱭᱟᱜ ᱠᱷᱟᱱ ᱱᱚᱣᱟ ᱞᱟᱝ ᱜᱚᱞᱯᱚ ᱜᱮ, ᱱᱤᱭᱟᱹ ᱵᱷᱤᱰᱤᱭᱳ ᱤᱭᱩᱴᱩᱵᱽ, ᱯᱷᱮᱥᱵᱩᱠ, ᱴᱩᱭᱴᱟᱨ ᱡᱟ ᱢᱮᱱᱟᱜ ᱡᱚᱛᱚ ᱨᱮᱵᱮᱱ ᱟᱲᱟᱜ ᱫᱟᱲᱮᱭᱟᱜᱼᱟ᱾ ᱪᱮᱫ ᱧᱩᱛᱩᱢ ᱢᱮᱱᱟᱜᱼᱟ? ᱵᱟᱝ, ᱟᱹᱞᱤᱧᱟᱜ ᱱᱚᱜᱼᱚᱭ ᱞᱟᱝ ᱜᱟᱞᱢᱟᱨᱟᱣ ᱠᱮᱫ, ᱱᱤᱭᱟᱹ ᱯᱷᱮᱥᱵᱩᱠ ᱨᱮᱵᱮᱱ ᱟᱲᱟᱜ ᱞᱮᱠᱷᱟᱱ ᱦᱚᱸ ᱟᱹᱰᱤ ᱱᱟᱯᱟᱭᱚᱜᱼᱟ᱾ ᱟᱹᱞᱤᱧᱟᱜ ᱧᱩᱛᱩᱢ ᱥᱨᱤᱱᱟᱛᱷ ᱥᱚᱨᱮᱱ, ᱡᱮᱞᱟ ᱢᱟᱞᱫᱟ, ᱦᱮᱸ᱾ ᱨᱟᱡᱽᱡᱚ ᱫᱚ ᱱᱚᱣᱟ ᱯᱚᱥᱪᱤᱢ ᱵᱟᱝᱞᱟ᱾ ᱱᱚᱣᱟ ᱞᱤᱧ ᱟᱲᱟᱜᱟ ᱡᱩᱫᱤ? ᱢᱳᱵᱟᱭᱤᱞ ᱱᱟᱢᱵᱟᱨ 7207134583᱾ ᱦᱚᱸ᱾ ᱟᱵᱮᱱ ᱫᱚ ᱩᱱᱠᱩ ᱠᱚᱵᱚᱱ ᱥᱮᱸᱫᱽᱨᱟᱭᱮᱫ ᱠᱚᱣᱟ ᱥᱮ ᱪᱮᱫ? ᱦᱳᱭ, ᱦᱳᱭ, ᱟᱹᱞᱤᱧ ᱧᱮᱧᱮᱞ ᱥᱟᱱᱟᱭᱮᱫ ᱞᱤᱧᱟ᱾ ᱥᱮᱸᱫᱽᱨᱟ ᱵᱮᱱ ᱫᱷᱩᱨᱟᱹᱣ ᱠᱟᱱᱟ ᱛᱟᱦᱚᱞᱮ, ᱢᱟᱱᱮ ᱡᱟᱦᱟᱸᱭ ᱩᱱᱠᱩ ᱤᱭᱟᱹ ᱠᱚ, ᱚᱱᱠᱟ ᱞᱮᱠᱟᱱ ᱜᱷᱚᱴᱚᱱᱟ ᱠᱚ ᱦᱩᱭᱩᱜ ᱠᱟᱱᱟ, ᱩᱱᱠᱩ ᱡᱮᱢᱚᱱ ᱠᱚ ᱥᱮᱸᱫᱽᱨᱟᱭᱮᱫ ᱠᱚᱣᱟ᱾ ᱦᱳᱭ, ᱦᱳᱭ᱾ ᱦᱚᱸ᱾ ᱟᱨ ᱥᱮᱸᱫᱽᱨᱟ ᱠᱟᱛᱮ ᱵᱮᱱ ᱪᱤᱠᱟᱹ ᱠᱚᱣᱟ? ᱪᱤᱠᱟᱹ ᱫᱚ ᱵᱟᱹᱞᱤᱧ ᱪᱤᱠᱟᱹ ᱠᱚᱣᱟ, ᱟᱹᱞᱤᱧ ᱫᱚ ᱧᱮᱧᱮᱞ ᱦᱚᱲ ᱠᱟᱱᱟᱞᱤᱧ᱾ ᱚ᱾ ᱧᱮᱞ ᱠᱟᱛᱮ ᱫᱚ ᱪᱮᱫ ᱵᱮᱱ ᱪᱤᱠᱟᱹᱭᱟ? ᱧᱮᱞ ᱠᱟᱛᱮ ᱫᱚ ᱪᱮᱫ ᱦᱚᱸ ᱪᱤᱠᱟᱹ ᱫᱚ ᱵᱟᱹᱞᱤᱧ ᱪᱤᱠᱟᱹ ᱫᱟᱲᱮᱭᱟᱜᱼᱟ, ᱞᱮᱠᱤᱱ ᱟᱹᱞᱤᱧ ᱧᱮᱧᱮᱞ ᱨᱮᱱᱟᱜ ᱥᱚᱠ ᱢᱮᱱᱟᱜ ᱛᱟᱹᱞᱤᱧᱟ ᱟᱹᱰᱤ ᱨᱚᱠᱚᱢ᱾ ᱚ᱾ ᱠᱷᱟᱹᱞᱤ ᱦᱚᱲ ᱴᱷᱮᱱ ᱞᱤᱧ ᱟᱸᱡᱚᱢ ᱮᱫᱟ, ᱛᱤᱱᱟᱹᱜ ᱜᱟᱱ ᱛᱤᱱᱟᱹᱜ ᱞᱤᱧ ᱧᱮᱞ ᱮᱫᱟ, ᱟᱭᱢᱟ ᱦᱚᱲ ᱜᱮ ᱱᱤᱛᱚᱜ ᱞᱤᱧ ᱧᱮᱞ ᱮᱫᱟ᱾ ᱟᱫᱚ ᱚᱱᱟ ᱛᱮᱞᱤᱧ ᱯᱷᱳᱱ ᱵᱟᱲᱟ ᱟᱠᱚ ᱠᱟᱱᱟ, ᱱᱚᱝᱠᱟᱱ ᱦᱚᱲ ᱠᱚ ᱧᱮᱞ ᱠᱟᱜ ᱠᱷᱟᱡ, ᱟᱨ ᱟᱹᱞᱤᱧ ᱧᱮᱞ ᱦᱚᱪᱚ ᱞᱤᱧ ᱯᱮ ᱥᱮ᱾ ᱦᱮᱸ᱾ ᱚ᱾ ᱚᱱᱟ ᱛᱮᱜᱮ ᱢᱟᱱᱮ ᱡᱳᱜᱟᱡᱳᱜᱽ ᱟᱵᱮᱱ ᱛᱩᱞᱩᱡ ᱦᱚᱸ᱾ ᱦᱮᱸ? ᱚᱱᱟ ᱛᱮᱜᱮ ᱢᱟ ᱟᱵᱮᱱ ᱛᱩᱞᱩᱡ ᱢᱟ ᱞᱤᱧ ᱠᱚᱱᱴᱟᱠᱴ ᱠᱮᱭᱟ, ᱥᱮᱸᱫᱽᱨᱟ ᱠᱮᱭᱟ ᱞᱤᱧ ᱟᱵᱮᱱᱟᱜ ᱱᱚᱢᱵᱚᱨ᱾ ᱚ᱾ ᱟᱫᱚ ᱢᱟᱱᱮ ᱪᱮᱫ ᱞᱮᱠᱟ ᱠᱟᱛᱮᱫ ᱩᱱᱠᱩ ᱠᱚ ᱤᱭᱟᱹ ᱟᱝᱠᱷᱟ ᱛᱮᱫᱚ ᱵᱟᱝ ᱠᱚ ᱦᱤᱡᱩᱜᱼᱟ ᱛᱚ? ᱡᱟᱦᱟᱸᱭ ᱦᱚᱲ ᱜᱮ ᱥᱟᱵ ᱠᱚ ᱵᱮᱱ᱾ ᱦᱤᱡᱩᱜ᱾ ᱡᱟᱦᱟᱸ ᱞᱮᱠᱟ ᱠᱟᱛᱮ ᱠᱚ ᱦᱤᱡᱩᱜ, ᱢᱮᱱᱫᱟᱞᱤᱧ ᱪᱮᱫ, ᱡᱟᱦᱟᱸ ᱞᱮᱠᱟ ᱠᱟᱛᱮ ᱠᱚ ᱦᱤᱡᱩᱜ, ᱧᱮᱞ ᱨᱮᱱᱟᱜ ᱫᱚᱨᱠᱟᱨ ᱛᱚ᱾ ᱚ᱾ ᱚᱱᱠᱟ ᱵᱮᱯᱟᱨ᱾ ᱧᱮᱞ ᱨᱮᱱᱟᱜ ᱢᱟᱱᱮ ᱤᱪᱪᱷᱟᱹ ᱢᱮᱱᱟᱜ ᱛᱟᱵᱮᱱᱟ ᱥᱮ ᱪᱮᱫ? ᱦᱮᱸ? ᱢᱮᱱᱫᱟᱞᱤᱧ ᱧᱮᱞ ᱨᱮᱱᱟᱜ ᱤᱪᱪᱷᱟᱹ ᱢᱮᱱᱟᱜ ᱛᱟᱵᱮᱱᱟ? ᱦᱳᱭ, ᱦᱳᱭ, ᱦᱳᱭ᱾ ᱟᱹᱞᱤᱧ ᱮᱠᱫᱚᱢ ᱟᱹᱰᱤ ᱟᱸᱴ ᱧᱮᱞ ᱨᱮᱱᱟᱜ ᱤᱪᱪᱷᱟᱹ ᱢᱮᱱᱟᱜ ᱛᱟᱹᱞᱤᱧᱟ᱾ ᱠᱷᱟᱹᱞᱤ ᱦᱚᱲ ᱴᱷᱮᱱ ᱞᱤᱧ ᱟᱸᱡᱚᱢ ᱮᱫᱟ, ᱧᱮᱞ ᱢᱟ ᱵᱟᱹᱞᱤᱧ ᱧᱮᱞ ᱯᱟᱲᱟᱜ ᱠᱟᱱ᱾ ᱠᱷᱟᱹᱞᱤ ᱦᱚᱲ ᱜᱮᱠᱚ ᱞᱟᱹᱭ ᱮᱫᱟ, ᱠᱷᱟᱹᱞᱤ ᱞᱩᱛᱩᱨ ᱛᱮᱜᱮ ᱞᱤᱧ ᱟᱸᱡᱚᱢ ᱮᱫᱟ᱾ ᱚ᱾ ᱟᱫᱚ ᱚᱱᱟ ᱛᱮᱞᱤᱧ ᱢᱮᱱ ᱵᱟᱲᱟ ᱟᱠᱚ ᱠᱟᱱᱟ, ᱚᱠᱚᱭ ᱠᱚᱯᱮ ᱧᱮᱞ ᱠᱟᱜ ᱠᱚᱣᱟ ᱥᱮ ᱪᱮᱫ? ᱵᱟᱠᱷᱟᱡ ᱟᱹᱞᱤᱧ ᱧᱮᱞ ᱦᱚᱪᱚ ᱞᱤᱧ ᱯᱮ ᱥᱮ᱾ ᱛᱟᱦᱞᱮ ᱟᱵᱮᱱᱟᱜ ᱢᱮᱱ ᱪᱮᱫ ᱠᱟᱱᱟ? ᱛᱟᱦᱞᱮ ᱢᱮᱱᱟᱜ ᱠᱚᱣᱟ ᱥᱮ ᱵᱟᱹᱱᱩᱜ ᱠᱚᱣᱟ? ᱚᱱᱟ ᱟᱵᱮᱱ ᱠᱞᱤᱭᱟᱨ ᱫᱟ ᱛᱚ? ᱟᱹᱞᱤᱧ ᱫᱚ ᱪᱤᱠᱟ ᱛᱮᱞᱤᱧ ᱠᱞᱤᱭᱟᱨᱟ ᱜᱚᱢᱠᱮ? ᱢᱮᱫ ᱛᱮ ᱵᱟᱹᱞᱤᱧ ᱧᱮᱞ ᱞᱮᱠᱚ ᱠᱷᱟᱡ ᱵᱟᱹᱞᱤᱧ ᱠᱞᱤᱭᱟᱨ ᱫᱟᱲᱮᱭᱟᱜ ᱠᱟᱱᱟ ᱟᱹᱞᱤᱧ ᱫᱚ᱾ ᱛᱤᱨᱮ ᱢᱮᱫ ᱛᱮᱞᱤᱧ ᱧᱮᱞ ᱠᱚᱣᱟ, ᱩᱱ ᱨᱮᱞᱤᱧ ᱠᱞᱤᱭᱟᱨᱟ᱾ ᱫᱤᱥᱚᱢ ᱦᱚᱲ ᱠᱚ ᱢᱮᱱᱫᱟ ᱡᱚᱠᱷᱚᱱ, ᱟᱫᱚ ᱟᱵᱮᱱᱟᱜ ᱪᱤᱱᱛᱟᱹ ᱵᱷᱟᱵᱽᱱᱟ ᱪᱮᱫ? ᱵᱟᱝ ᱵᱮᱱ ᱧᱮᱞ ᱞᱮᱠᱷᱟᱱ ᱵᱟᱝ ᱵᱮᱱ ᱯᱟᱹᱛᱭᱟᱹᱜᱼᱟ? ᱟᱹᱞᱤᱧ ᱫᱚ ᱧᱮᱧᱮᱞ ᱥᱟᱱᱟᱭᱮᱫ ᱞᱤᱧᱟ᱾ ᱡᱩᱫᱤ ᱟᱵᱮᱱ ᱵᱮᱱ ᱧᱮᱞ ᱠᱟᱜ ᱠᱚᱣᱟ, ᱛᱟᱦᱚᱞᱮ ᱟᱵᱮᱱ ᱧᱮᱞ ᱦᱚᱪᱚ ᱞᱤᱧ ᱵᱮᱱ᱾ ᱵᱟᱝ, ᱢᱮᱱᱫᱟᱞᱤᱧ ᱡᱮ ᱫᱤᱥᱚᱢ ᱦᱚᱲᱟᱜ ᱠᱟᱛᱷᱟ ᱫᱚ ᱵᱟᱝ ᱵᱮᱱ ᱯᱟᱹᱛᱭᱟᱹᱜᱼᱟ ᱥᱮ ᱟᱵᱮᱱᱟᱜ ᱢᱟᱱᱮ ᱡᱟᱦᱟᱸ ᱵᱮᱱ ᱞᱟᱹᱭᱫᱟ ᱡᱮ ᱯᱨᱚᱢᱟᱱ ᱪᱷᱟᱲᱟ ᱵᱟᱹᱞᱤᱧ ᱯᱟᱹᱛᱭᱟᱹᱜᱼᱟ, ᱚᱠᱟᱴᱟᱜ? ᱱᱚᱛᱮ ᱟᱸᱡᱚᱢ ᱵᱮᱱ᱾ ᱢᱮᱱᱟᱜ ᱠᱚᱣᱟ ᱥᱮ ᱵᱟᱹᱱᱩᱜ ᱠᱚᱣᱟ ᱟᱵᱮᱱᱟᱜ ᱠᱟᱛᱷᱟ ᱪᱮᱫ? ᱟᱵᱮᱱ ᱵᱮᱱ ᱢᱮᱱᱫᱟ ᱫᱤᱥᱚᱢ ᱦᱚᱲ᱾ ᱟᱪᱪᱷᱟ, ᱫᱤᱥᱚᱢ ᱦᱚᱲ ᱚᱠᱚᱭᱴᱟᱜ ᱧᱮᱞ ᱠᱟᱜ ᱠᱚᱣᱟ? ᱩᱱᱤ ᱜᱮ ᱞᱟᱹᱭᱟᱭ ᱵᱮᱱ ᱛᱚ ᱟᱹᱞᱤᱧᱟᱜ ᱠᱟᱛᱷᱟ, ᱡᱮ ᱱᱩᱭ ᱧᱮᱧᱮᱞ ᱥᱟᱱᱟᱭᱮᱫᱮᱭᱟ, ᱟᱹᱞᱤᱧ ᱞᱤᱧ ᱧᱮᱞ ᱠᱚᱣᱟ᱾ ᱵᱟᱝ, ᱡᱟᱦᱟᱸᱭ ᱜᱮ ᱧᱮᱞ ᱠᱟᱜ ᱠᱚᱣᱟ, ᱡᱟᱛᱮ ᱩᱱᱤ ᱟᱹᱞᱤᱧ ᱧᱮᱞ ᱦᱚᱪᱚ ᱞᱤᱧ᱾ ᱥᱩᱫᱷᱩ ᱢᱟᱱᱮ ᱩᱱᱠᱩ ᱡᱟᱦᱟᱸᱭ ᱚᱱᱠᱟ ᱞᱮᱠᱟᱱ ᱡᱟᱦᱟᱸᱭ ᱠᱚ ᱧᱮᱞ ᱠᱟᱜ ᱠᱚ ᱠᱷᱟᱱ ᱫᱚ ᱩᱱᱠᱩ ᱠᱚᱵᱮᱱ ᱥᱤᱨᱯᱟᱹ ᱵᱮᱱ ᱮᱢᱟ ᱠᱚᱣᱟ? ᱦᱮᱸ? ᱥᱤᱨᱯᱟᱹ ᱵᱮᱱ ᱮᱢᱟ ᱠᱚᱣᱟ? ᱦᱳᱭ, ᱦᱳᱭ, ᱦᱳᱭ᱾ ᱦᱮᱸ, ᱫᱤᱥᱚᱢ ᱦᱚᱲᱮ ᱧᱮᱞ ᱦᱚᱪᱚ ᱠᱚᱣᱟ ᱛᱟᱭᱚᱢ ᱛᱮ᱾ ᱟᱹᱞᱤᱧ ᱢᱟᱞᱤᱧ ᱧᱮᱞ ᱠᱚᱣᱟ, ᱫᱤᱥᱚᱢ ᱦᱚᱲ ᱦᱚᱸ ᱡᱟᱛᱮ ᱠᱚ ᱧᱮᱞ ᱦᱚᱪᱚ ᱠᱚ᱾ ᱟᱹᱞᱤᱧ ᱫᱚᱞᱤᱧ ᱧᱮᱞ ᱠᱚᱜᱮᱭᱟ ᱩᱱᱠᱩ᱾ ᱫᱤᱥᱚᱢ ᱦᱚᱲ ᱫᱚ ᱢᱟᱱᱮ ᱚᱱᱠᱟ ᱫᱚ ᱵᱟᱝ ᱜᱟᱱᱚᱜᱼᱟ᱾ ᱟᱵᱮᱱ ᱡᱩᱫᱤ ᱧᱮᱞ ᱥᱟᱱᱟᱭᱮᱫ ᱵᱮᱱᱟ, ᱛᱟᱦᱚᱞᱮ ᱟᱵᱮᱱ ᱥᱩᱢᱩᱱ ᱜᱮ, ᱴᱷᱤᱠ ᱜᱮᱭᱟ᱾ ᱟᱫᱚ ᱢᱟᱱᱮ ᱫᱤᱥᱚᱢ ᱦᱚᱲ ᱫᱚ ᱡᱷᱚᱛᱚ ᱦᱚᱲ ᱫᱚ ᱵᱟᱝ ᱠᱚ ᱧᱟᱢ ᱫᱟᱲᱮᱭᱟᱠᱚᱣᱟ ᱥᱮ, ᱡᱷᱚᱛᱚ ᱡᱤᱱᱤᱥ ᱫᱚ ᱟᱪᱪᱷᱟ, ᱟᱪᱪᱷᱟ, ᱟᱪᱪᱷᱟ᱾ ᱡᱷᱚᱛᱚ ᱫᱟᱨᱟᱭ ᱥᱚᱢᱵᱷᱚᱵ ᱵᱟᱝ ᱠᱟᱱᱟ ᱠᱚ ᱢᱮᱱᱟ᱾ ᱦᱮᱸ, ᱦᱮᱸ, ᱟᱪᱪᱷᱟ, ᱟᱹᱞᱤᱧ ᱜᱮ ᱧᱮᱞ ᱦᱚᱪᱚ ᱞᱤᱧ ᱵᱮᱱ᱾ ᱟᱫᱚ ᱚᱱᱠᱟ ᱞᱮᱠᱟᱱ ᱡᱟᱭᱜᱟ ᱨᱮ ᱛᱟᱦᱮᱱ ᱦᱩᱭᱩᱜᱼᱟ, ᱚᱱᱠᱟ ᱞᱮᱠᱟᱱ ᱡᱟᱭᱜᱟ ᱪᱟᱞᱟᱜ ᱦᱩᱭᱩᱜᱼᱟ᱾ ᱡᱟᱦᱟᱸ ᱠᱚᱨᱮ ᱠᱚ ᱢᱮᱱᱟ, ᱚᱱᱠᱟ ᱞᱮᱠᱟᱱ ᱡᱟᱭᱜᱟ ᱪᱟᱞᱟᱜ ᱦᱩᱭᱩᱜᱼᱟ, ᱢᱮᱱ ᱫᱚᱠᱚ ᱢᱮᱱ ᱵᱟᱲᱟᱭ ᱜᱮᱭᱟ, ᱠᱤᱪᱷᱩ ᱠᱤᱪᱷᱩ ᱦᱚᱲ ᱢᱮᱱᱟᱜ ᱠᱚᱣᱟ᱾ ᱱᱚᱣᱟ ᱚᱠᱟ ᱠᱚᱨᱮ ᱠᱚ ᱢᱮᱱ ᱵᱟᱲᱟ ᱟᱠᱟᱫᱟ? ᱢᱟᱥᱮ ᱟᱵᱮᱱᱟᱜ ᱟᱭᱰᱤᱭᱟ᱾ ᱦᱮᱸ? ᱟᱵᱮᱱᱟᱜ ᱟᱭᱰᱤᱭᱟ ᱚᱠᱟ ᱠᱚᱨᱮ ᱠᱚ ᱢᱮᱱ ᱵᱟᱲᱟ ᱟᱠᱟᱫᱟ? ᱱᱚᱛᱮ ᱟᱞᱮ ᱥᱮᱫ ᱨᱮᱦᱚᱸ ᱚᱱᱠᱟ ᱞᱮᱠᱟ ᱢᱮᱱᱟᱜ ᱠᱚᱣᱟ ᱜᱮᱭᱟ ᱦᱚᱲ ᱠᱚ᱾ ᱟᱪᱪᱷᱟ, ᱟᱪᱪᱷᱟ᱾ ᱧᱮᱞ ᱫᱚ ᱵᱟᱝ ᱠᱚ, ᱢᱟᱱᱮ, ᱧᱮᱞ ᱫᱚ ᱵᱟᱝ ᱠᱚ ᱧᱮᱞ ᱪᱟᱵᱟ ᱠᱚᱣᱟ, ᱠᱤᱱᱛᱩ ᱠᱚ ᱩᱫᱩᱜ ᱫᱟᱲᱮᱭᱟᱜᱼᱟ ᱠᱚ, ᱞᱟᱹᱭᱟ ᱠᱚ᱾ ᱵᱟᱝ, ᱩᱫᱩᱜ ᱫᱟᱲᱮᱭᱟᱵᱚᱱᱟ ᱠᱚ᱾ ᱧᱮᱞ ᱦᱚᱪᱚ ᱦᱩᱭᱩᱜᱼᱟ᱾ ᱦᱮᱸ, ᱧᱮᱞ ᱦᱚᱪᱚ ᱵᱮᱱᱟ ᱠᱚ, ᱧᱮᱞ ᱦᱚᱪᱚ ᱵᱮᱱᱟ ᱠᱚ᱾ ᱵᱟᱝ, ᱡᱟᱭᱜᱟ ᱞᱟᱹᱭ ᱢᱮ, ᱪᱮᱫ ᱡᱟᱭᱜᱟ? ᱡᱟᱭᱜᱟ ᱫᱚ ᱵᱚᱞᱛᱮ ᱱᱚᱛᱮ ᱟᱞᱮ ᱥᱮᱫ ᱜᱮ, ᱟᱫᱚ ᱚᱱᱠᱟ ᱞᱮᱠᱟ ᱞᱤᱧ ᱠᱷᱚᱵᱚᱨ ᱟᱠᱚᱣᱟ ᱮᱸᱰᱮᱠᱷᱟᱱ ᱫᱚ᱾ ᱟᱪᱪᱷᱟ, ᱚᱱᱟ ᱡᱟᱭᱜᱟ ᱧᱩᱛᱩᱢ ᱞᱟᱹᱭ ᱦᱩᱭᱩᱜᱼᱟ᱾ ᱟᱫᱚ ᱱᱚᱝᱠᱟ ᱚᱡᱷᱟ ᱡᱟᱱ ᱜᱩᱨᱩ ᱫᱚ ᱵᱟᱝ ᱠᱟᱱᱟ ᱠᱚ, ᱴᱷᱤᱠ ᱜᱮᱭᱟ, ᱢᱟᱱᱮ ᱚᱡᱷᱟ ᱱᱚᱝᱠᱟ ᱥᱤᱢᱯᱤᱞ ᱦᱚᱲ ᱜᱮ᱾ ᱟᱪᱪᱷᱟ, ᱩᱱᱠᱩ ᱦᱚᱸᱠᱚ ᱩᱫᱩᱜ ᱟᱵᱮᱱᱟ᱾ ᱟᱪᱪᱷᱟ, ᱟᱪᱪᱷᱟ᱾ ᱵᱟᱝ ᱫᱚ ᱵᱮᱱ ᱞᱟᱹᱭ ᱡᱮ ᱚᱡᱷᱟ ᱡᱟᱱ ᱜᱩᱨᱩ ᱠᱟᱱᱟ ᱠᱚ᱾ ᱦᱮᱸ? ᱵᱟᱝ, ᱩᱱᱠᱩ ᱠᱚᱣᱟᱜ ᱧᱩᱛᱩᱢ ᱵᱮᱱ ᱞᱟᱹᱭ ᱫᱟᱲᱮᱭᱟᱜᱼᱟ? ᱧᱩᱛᱩᱢ ᱫᱚ ᱚᱠᱚᱭ ᱟᱫᱚ ᱦᱟᱸᱜ ᱚᱱᱠᱟ ᱞᱮᱠᱟ ᱡᱟᱦᱟᱸᱭ ᱡᱚᱜᱟᱲᱮ ᱦᱩᱭᱩᱜᱼᱟ, ᱦᱚᱲ ᱡᱟᱦᱟᱸᱭ ᱡᱩᱫᱤ ᱚᱠᱚᱭᱴᱟᱜ ᱮ ᱢᱮᱱᱫᱟ ᱟᱫᱚ ᱦᱟᱸᱜ᱾ ᱟᱫᱚ ᱚᱱᱠᱟ ᱞᱮᱠᱟ ᱠᱚ ᱢᱮᱱ ᱜᱮᱭᱟ ᱛᱚ, ᱠᱤᱪᱷᱩ ᱠᱤᱪᱷᱩ ᱦᱚᱲ ᱠᱚ ᱢᱮᱱ ᱜᱮᱭᱟ ᱡᱮ ᱱᱚᱰᱮ ᱫᱚ ᱩᱰᱩᱠᱚᱜᱼᱟ ᱠᱚ, ᱦᱟᱸᱰᱮ ᱠᱚ ᱩᱰᱩᱠᱚᱜᱼᱟ, ᱧᱮᱞ ᱵᱟᱲᱟ ᱠᱚ, ᱧᱟᱢ ᱵᱟᱲᱟ ᱟᱠᱟᱫ ᱠᱚᱣᱟ ᱠᱚ, ᱚᱱᱠᱟ ᱞᱮᱠᱟᱱ ᱠᱚ ᱞᱟᱹᱭ ᱜᱮᱭᱟ ᱛᱚ, ᱩᱱᱠᱩ ᱠᱚ ᱛᱟᱦᱚᱞᱮ ᱡᱚᱜᱟᱲ ᱠᱚ ᱚᱱᱠᱟ ᱞᱮᱠᱟ ᱵᱩᱡᱽ᱾ ᱦᱮᱸ, ᱠᱟᱛᱷᱟ ᱢᱟ ᱴᱷᱤᱠ ᱜᱮᱭᱟ᱾ ᱢᱟᱥᱴᱟᱨ, ᱱᱚᱣᱟ ᱚᱠᱚᱭ ᱠᱚ ᱧᱮᱞ ᱠᱟᱜ ᱠᱚ, ᱩᱱᱠᱩ ᱠᱚ ᱟᱫᱷᱟᱨ ᱠᱟᱨᱰ ᱵᱮᱱ ᱤᱭᱟᱹᱭᱟ ᱟᱨ ᱵᱮᱱ ᱠᱚᱱᱴᱟᱠᱴ ᱠᱚᱣᱟ ᱟᱹᱞᱤᱧ ᱛᱩᱞᱩᱡ᱾ ᱚᱠᱚᱭ ᱠᱚ ᱧᱮᱞ ᱠᱟᱜ ᱠᱚᱣᱟ᱾ ᱦᱮᱸ᱾ ᱟᱫᱚ ᱡᱷᱚᱛᱚ ᱦᱚᱲ ᱫᱚ ᱥᱳᱥᱟᱞ ᱢᱤᱰᱤᱭᱟ ᱨᱮ ᱵᱟᱝ ᱦᱮᱡ ᱥᱟᱱᱟ ᱠᱚᱣᱟ ᱛᱚ᱾ ᱦᱮᱸ᱾ ᱟᱫᱚ ᱟᱹᱰᱤ ᱦᱚᱲ ᱜᱮᱞᱤᱧ ᱢᱮᱛᱟ ᱠᱚᱣᱟ ᱡᱮ, ᱛᱟᱦᱚᱞᱮ ᱥᱳᱥᱟᱞ ᱢᱤᱰᱤᱭᱟ ᱨᱮ ᱦᱤᱡᱩᱜ ᱯᱮ, ᱛᱟᱦᱚᱞᱮ ᱩᱫᱩᱜ ᱯᱮ, ᱯᱨᱚᱢᱟᱱ ᱠᱚ ᱠᱷᱚᱡᱚᱜ ᱠᱟᱱᱟ ᱛᱚ ᱫᱤᱥᱚᱢ ᱨᱮᱱ ᱦᱚᱲ, ᱟᱹᱰᱤ ᱜᱟᱱ ᱦᱚᱲ ᱜᱮ᱾ ᱦᱮᱸ᱾ ᱥᱳᱥᱟᱞ ᱢᱤᱰᱤᱭᱟ ᱨᱮᱜᱮ ᱱᱤᱭᱟᱹ ᱫᱚ ᱡᱟᱹᱨᱩᱲᱚᱜᱼᱟ᱾ ᱟᱫᱚ ᱠᱚ ᱞᱟᱹᱭᱫᱟ, ᱩᱱᱟᱹᱜ ᱯᱷᱮᱢᱟᱥ ᱦᱚᱲ ᱫᱚ ᱵᱟᱝ ᱠᱟᱱᱟᱞᱮ ᱟᱞᱮ ᱫᱚ, ᱪᱮᱫ ᱞᱮ ᱩᱫᱩᱜᱚᱜᱼᱟ? ᱚᱡᱷᱟ ᱡᱟᱱ ᱜᱩᱨᱩ ᱠᱚ ᱵᱚᱨᱚᱱᱪᱚ ᱠᱤᱪᱷᱩ ᱠᱤᱪᱷᱩ ᱫᱚ ᱢᱮᱱᱟᱜ ᱠᱚᱣᱟ, ᱩᱱᱠᱩ ᱠᱚ ᱩᱫᱩᱜ ᱦᱮᱡ ᱵᱟᱲᱟᱣ ᱠᱟᱱᱟ ᱠᱚ ᱥᱳᱥᱟᱞ ᱢᱤᱰᱤᱭᱟ ᱠᱚᱨᱮ, ᱩᱱᱠᱩ ᱠᱚ᱾ ᱵᱟᱝ, ᱱᱤᱭᱟᱹ ᱯᱨᱟᱭᱤᱡᱽ ᱨᱮᱱᱟᱜ ᱵᱮᱯᱟᱨ ᱠᱟᱱᱟ ᱛᱚ᱾ ᱱᱤᱭᱟᱹ ᱡᱟᱦᱟᱸᱭ ᱜᱮ ᱯᱩᱨᱟᱹᱣᱟ, ᱯᱨᱟᱭᱤᱡᱽ ᱫᱚ ᱧᱟᱢ ᱜᱮ᱾ ᱟᱨ ᱯᱨᱟᱭᱤᱡᱽ ᱛᱤᱱᱟᱹᱜ ᱢᱮᱱᱟᱜᱼᱟ? ᱞᱟᱦᱟᱨᱮ ᱯᱩᱨᱟᱹᱣ ᱠᱚᱜ ᱞᱟᱹᱜᱤᱫ ᱥᱮ, ᱯᱨᱟᱭᱤᱡᱽ ᱨᱮᱱᱟᱜ ᱴᱮᱱᱥᱚᱱ ᱵᱟᱹᱱᱩᱜᱼᱟ, ᱮᱠᱫᱚᱢ ᱱᱤᱥᱪᱤᱱᱛᱮ᱾ ᱤᱧ ᱢᱤᱱᱟᱹᱧᱟ, ᱤᱧᱟᱹᱜ ᱧᱩᱛᱩᱢ ᱥᱨᱤᱱᱟᱛᱷ ᱥᱚᱨᱮᱱ, ᱚᱲᱟᱜ ᱛᱤᱧ ᱢᱟᱞᱫᱟ, ᱦᱟᱱᱟ ᱵᱟᱢᱚᱱᱰᱩᱣᱟ᱾ ᱚ, ᱢᱟᱱᱮ ᱯᱨᱟᱭᱤᱡᱽ ᱫᱚ ᱪᱮᱫ ᱞᱮᱠᱟᱱᱟᱜ? ᱯᱨᱟᱭᱤᱡᱽ ᱞᱟᱹᱜᱤᱫ ᱪᱤᱱᱛᱟᱹ ᱵᱟᱝ ᱦᱩᱭᱩᱜᱼᱟ᱾ ᱪᱮᱫ ᱞᱮᱠᱟᱱᱟᱜ ᱢᱮᱱᱟᱜᱼᱟ ᱯᱨᱟᱭᱤᱡᱽ ᱫᱚ? ᱯᱨᱟᱭᱤᱡᱽ ᱫᱚ ᱪᱮᱫ ᱞᱮᱠᱟᱱᱟᱜ ᱢᱮᱱᱟᱜᱼᱟ? ᱪᱮᱫ ᱞᱮᱠᱟᱱᱟᱜ ᱢᱮᱱᱟᱜᱼᱟ ᱜᱚᱢᱠᱮ? ᱟᱵᱮᱱ ᱯᱩᱭᱥᱟᱹ ᱧᱟᱢ ᱦᱚᱪᱚᱭᱮᱱᱟ ᱵᱮᱱ᱾ ᱦᱮᱸ? ᱠᱷᱟᱹᱞᱤ ᱟᱵᱮᱱ ᱯᱨᱚᱢᱟᱱ ᱯᱩᱨᱟᱹᱣ ᱵᱮᱱ ᱥᱮ᱾ ᱟᱨ ᱯᱨᱟᱭᱤᱡᱽ ᱨᱮᱱᱟᱜ ᱫᱟᱭᱤᱛᱛᱚ ᱡᱚᱛᱚ ᱤᱧᱟᱹᱜ᱾ ᱟᱵᱮᱱ ᱡᱩᱫᱤ ᱵᱮᱱ ᱢᱮᱱᱟ, ᱦᱮᱸ᱾ ᱱᱚᱛᱮ ᱟᱸᱡᱚᱢ ᱵᱮᱱ᱾ ᱟᱵᱮᱱ ᱡᱩᱫᱤ ᱵᱮᱱ ᱢᱮᱱᱟ, ᱠᱳᱨᱴ ᱨᱮ ᱤᱭᱟᱹ ᱵᱮᱱ ᱯᱟᱥᱟ, ᱞᱤᱠᱷᱤᱛᱚ ᱵᱷᱟᱵᱮ, ᱛᱟᱦᱚᱞᱮ ᱚᱸᱰᱮ ᱦᱚᱸ ᱟᱹᱞᱤᱧ ᱞᱤᱧ ᱥᱳᱭ ᱵᱮᱱ᱾ ᱠᱷᱟᱹᱞᱤ ᱟᱵᱮᱱ ᱯᱨᱚᱢᱟᱱ ᱵᱮᱱ ᱫᱮᱠᱷᱟᱣ᱾ ᱯᱨᱟᱭᱤᱡᱽ ᱪᱮᱫ ᱞᱮᱠᱟᱛᱮ ᱧᱟᱢ ᱦᱚᱪᱚ ᱵᱮᱱ ᱦᱩᱭᱩᱜᱼᱟ, ᱚᱱᱟ ᱫᱟᱭᱤᱛᱛᱚ ᱟᱹᱞᱤᱧᱟᱜ ᱡᱚᱛᱚ᱾ ᱟᱨ ᱫᱤᱥᱚᱢ ᱦᱚᱲ ᱵᱟᱝᱵᱮᱱ ᱢᱮᱛᱟᱣ ᱠᱷᱟᱱ ᱫᱚ ᱪᱮᱫ ᱞᱮᱠᱟᱱ ᱯᱨᱟᱭᱤᱡᱽ ᱢᱮᱱᱟᱜᱼᱟ ᱮᱱᱛᱮ, ᱩᱱᱠᱩ ᱦᱚᱸᱛᱚ ᱟᱠᱚᱨᱥᱚᱱ ᱪᱟᱞᱟᱜ ᱛᱟᱠᱚᱣᱟ, ᱮᱸᱰᱮᱠᱷᱟᱱ ᱫᱚ ᱮᱴᱨᱟᱠᱥᱚᱱ ᱪᱟᱞᱟᱜ ᱛᱟᱠᱚᱣᱟ, ᱞᱟᱹᱭ ᱟᱠᱚ ᱡᱮ ᱵᱟᱝ, ᱚᱱᱟ ᱥᱤᱨᱯᱟᱹ ᱢᱮᱱᱟᱜᱼᱟ᱾ ᱛᱟᱦᱚᱞᱮ ᱦᱳᱭ, ᱦᱳᱭ᱾ ᱱᱤᱥᱪᱚᱭ ᱡᱳᱜᱟᱡᱳᱜᱽ ᱞᱟᱹᱠᱛᱤ ᱢᱮᱱᱟᱜᱼᱟ᱾ ᱜᱚᱢᱠᱮ, ᱯᱚᱭᱥᱟ, ᱟᱭᱢᱟ ᱩᱛᱟᱹᱨ ᱯᱚᱭᱥᱟ ᱞᱤᱧ ᱧᱟᱢ ᱠᱮᱫᱟ᱾ ᱦᱮᱸ? ᱯᱨᱚᱢᱟᱱ ᱵᱮᱱ ᱦᱟᱛᱟᱣ ᱞᱮᱠᱷᱟᱱ ᱜᱮ ᱦᱩᱭᱱᱟ᱾ ᱦᱮᱸ ᱛᱚ, ᱯᱨᱚᱢᱟᱱ ᱮᱢ ᱞᱮᱠᱷᱟᱱ ᱜᱮ ᱦᱩᱭ ᱫᱚ ᱦᱩᱭᱱᱟ ᱛᱚ, ᱠᱤᱱᱛᱩ ᱚᱱᱟ ᱥᱤᱨᱯᱟᱹ ᱪᱮᱫ ᱵᱮᱱ ᱫᱚᱦᱚ ᱟᱠᱟᱫᱟ ᱚᱱᱟ ᱜᱮᱛᱚ? ᱥᱤᱨᱯᱟᱹ ᱫᱚ ᱯᱚᱭᱥᱟ ᱢᱮᱱᱟᱜᱼᱟ᱾ ᱛᱤᱱᱟᱹᱜ? ᱟᱹᱰᱤ ᱟᱭᱢᱟ ᱯᱚᱭᱥᱟ᱾ ᱞᱟᱦᱟᱨᱮ ᱥᱚᱱᱢᱟᱱ ᱫᱮᱠᱷᱟᱣ ᱞᱮᱵᱮᱱ ᱥᱮ, ᱯᱚᱭᱥᱟ ᱨᱮᱱᱟᱜ ᱟᱞᱚᱵᱮᱱ ᱪᱤᱱᱛᱟᱹᱭᱟ᱾ ᱟᱫᱚ ᱚᱱᱠᱟ ᱠᱟᱛᱮ ᱫᱚ ᱫᱤᱥᱚᱢ ᱦᱚᱲ ᱫᱚ ᱵᱟᱝ ᱠᱚ ᱯᱟᱹᱛᱭᱟᱹᱜᱼᱟ ᱛᱚ᱾ ᱪᱮᱫ ᱵᱟᱠᱚ ᱯᱟᱹᱛᱭᱟᱹᱜᱼᱟ ᱜᱚᱢᱠᱮ? ᱡᱩᱫᱤ ᱤᱧ ᱯᱚᱭᱥᱟ ᱵᱟᱹᱧ ᱮᱢ ᱫᱟᱲᱮ ᱠᱟᱱᱟ, ᱛᱟᱦᱚᱞᱮ ᱟᱹᱞᱤᱧ ᱵᱮᱱ ᱥᱟᱵ ᱞᱤᱧᱟ, ᱛᱷᱟᱱᱟ ᱨᱮ ᱟᱹᱞᱤᱧ ᱵᱮᱱ ᱠᱮᱥ ᱫᱟᱲᱮ ᱞᱤᱧᱟ, ᱠᱳᱨᱴ ᱨᱮᱵᱮᱱ ᱠᱮᱥ ᱫᱟᱲᱮ ᱞᱤᱧᱟ, ᱟᱹᱞᱤᱧᱟᱜ ᱧᱩᱛᱩᱢ ᱞᱤᱧ ᱞᱟᱹᱭ ᱠᱮᱫ᱾ ᱱᱤᱭᱟᱹ ᱨᱮᱠᱚᱨᱰ ᱵᱮᱱ ᱟᱵᱮᱱ ᱤᱭᱩᱴᱩᱵᱽ, ᱯᱷᱮᱥᱵᱩᱠ, ᱱᱤᱭᱟᱹ ᱠᱚᱨᱮ ᱵᱮᱱ ᱟᱲᱟᱜ ᱫᱟᱲᱮᱭᱟᱜᱼᱟ᱾ ᱚᱥᱩᱵᱤᱫᱷᱟ ᱵᱟᱹᱱᱩᱜᱼᱟ, ᱠᱷᱩᱞᱟᱹ ᱢᱮᱞᱟ᱾ ᱟᱨᱦᱚᱸ ᱫᱚᱨᱠᱟᱨ ᱦᱩᱭᱩᱜ ᱠᱷᱟᱱ ᱟᱞᱟᱝᱟᱜ ᱱᱚᱣᱟ ᱵᱷᱤᱰᱤᱭᱳ ᱠᱚᱞ ᱛᱮ ᱨᱮᱠᱚᱨᱰ ᱠᱟᱛᱮ ᱟᱨᱦᱚᱸ ᱞᱟᱝ ᱜᱚᱞᱯᱚᱭᱟ᱾ ᱚᱱᱟ ᱠᱩᱞ ᱟᱹᱞᱤᱧ ᱥᱮ ᱪᱮᱫ? ᱦᱮᱸ? ᱢᱮᱱᱫᱟᱞᱤᱧ ᱠᱩᱞ ᱟᱹᱞᱤᱧ, ᱟᱲᱟᱜᱟᱞᱤᱧ? ᱦᱳᱭ, ᱦᱳᱭ, ᱟᱲᱟᱜ ᱵᱮᱱ, ᱚᱥᱩᱵᱤᱫᱷᱟ ᱵᱟᱹᱱᱩᱜᱼᱟ᱾ ᱚ, ᱢᱟᱱᱮ ᱡᱟᱦᱟᱸᱭ ᱡᱩᱫᱤ ᱚᱱᱠᱟ ᱞᱮᱠᱟᱱ ᱦᱚᱲ ᱠᱚ ᱡᱳᱜᱟᱡᱳᱜᱽ ᱠᱷᱟᱱ ᱛᱚᱠᱷᱚᱱ ᱫᱚᱞᱤᱧ ᱟᱵᱮᱱ ᱥᱟᱞᱟᱜ ᱞᱤᱧ ᱠᱚᱱᱴᱟᱠᱴ ᱦᱚᱪᱚ ᱠᱚᱣᱟ ᱥᱮ ᱪᱮᱫ? ᱦᱳᱭ, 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 ᱠᱚᱱᱴᱟᱠᱴ ᱫᱟᱲᱮᱭᱟᱠᱚᱣᱟ ᱵᱮᱱ᱾ ᱦᱮᱸ ᱛᱚ, ᱧᱮᱞᱮᱫ ᱠᱚᱣᱟ ᱛᱟᱦᱚᱞᱮ ᱮᱸᱰᱮᱠᱷᱟᱱ ᱫᱚ ᱚᱱᱠᱟ ᱞᱮᱠᱟᱱ ᱡᱟᱦᱟᱸᱭ ᱡᱩᱫᱤ ᱠᱚ ᱧᱟᱢᱚᱜ ᱠᱷᱟᱱ ᱫᱚ᱾ ᱟᱫᱚ ᱚᱱᱟ ᱜᱷᱚᱴᱚᱱᱟ ᱫᱚ ᱟᱯᱮ ᱥᱮᱫ ᱜᱮᱛᱚ ᱜᱷᱚᱴᱟᱣ ᱠᱟᱱᱟ ᱜᱚᱢᱠᱮ? ᱦᱮᱸ? ᱚᱱᱟ ᱜᱷᱚᱴᱚᱱᱟ ᱢᱟ ᱟᱯᱮ ᱥᱮᱫ ᱜᱮ ᱜᱷᱚᱴᱟᱣ ᱠᱟᱱᱟ᱾ ᱟᱞᱮ ᱥᱮᱫ ᱜᱷᱚᱴᱟᱣ ᱠᱟᱱ ᱨᱮᱦᱚᱸ ᱟᱹᱞᱤᱧ ᱴᱷᱮᱱ ᱢᱟ ᱵᱟᱠᱚ ᱠᱚᱱᱴᱟᱠᱴ ᱠᱟᱱ ᱜᱚᱢᱠᱮ᱾ ᱚ᱾ ᱵᱟᱝ ᱟᱫᱚ ᱟᱯᱮ ᱚᱱᱛᱮ ᱜᱮ ᱠᱟᱱᱟ, ᱡᱳᱜᱟᱡᱳᱜᱽ ᱵᱟᱹᱱᱩᱜ ᱛᱟᱵᱮᱱᱟ ᱚᱱᱠᱟ ᱞᱮᱠᱟ? ᱦᱮᱸ? ᱚᱠᱟ ᱥᱮᱫ ᱨᱮᱱ ᱠᱚ ᱦᱩᱭ ᱫᱟᱲᱮᱭᱟᱜᱼᱟ, ᱟᱯᱮ ᱚᱱᱛᱮ ᱨᱮᱱ ᱠᱟᱱ ᱜᱮᱭᱟ ᱠᱚ ᱛᱚ, ᱢᱟᱱᱮ ᱡᱳᱜᱟᱡᱳᱜᱽ ᱵᱟᱹᱱᱩᱜ ᱛᱟᱵᱮᱱᱟ ᱚᱱᱠᱟ ᱞᱮᱠᱟ? ᱟᱹᱞᱤᱧ ᱢᱟ ᱱᱚᱣᱟ ᱡᱳᱜᱟᱡᱳᱜᱽ ᱞᱤᱧ ᱦᱟᱛᱟᱣᱮᱫ ᱠᱟᱱ ᱜᱮᱭᱟᱞᱤᱧ, ᱠᱤᱱᱛᱩ ᱟᱹᱞᱤᱧ ᱴᱷᱮᱱ ᱛᱚ ᱟᱨ ᱚᱱᱟ ᱠᱚ ᱵᱟᱠᱚ ᱤᱭᱟᱹᱭᱮᱫᱟ, ᱵᱟᱠᱚ ᱞᱟᱹᱭᱫᱟ᱾ ᱚ᱾ ᱟᱹᱞᱤᱧ ᱢᱟ ᱯᱩᱨᱟᱹ ᱛᱚᱞᱟᱥ ᱞᱤᱧ ᱦᱟᱛᱟᱣ ᱠᱟᱱᱟ, ᱟᱹᱞᱤᱧ ᱴᱷᱮᱱ ᱢᱟ ᱟᱨ ᱵᱟᱠᱚ ᱞᱟᱹᱭᱮᱫ ᱠᱟᱱ᱾ ᱦᱮᱸ᱾ ᱟᱹᱞᱤᱧ ᱜᱚᱴᱟ ᱡᱟᱭᱜᱟ ᱨᱮᱱᱟᱜ ᱡᱳᱜᱟᱡᱳᱜᱽ ᱜᱮᱞᱤᱧ ᱦᱟᱛᱟᱣ ᱮᱫᱟ᱾ ᱦᱮᱸ᱾ ᱡᱳᱜᱟᱡᱳᱜᱽ ᱦᱟᱛᱟᱣ ᱠᱟᱛᱮ ᱜᱮ ᱟᱹᱞᱤᱧ ᱱᱤᱭᱟᱹ ᱨᱮᱱᱟᱜ ᱛᱚᱞᱟᱥ ᱫᱚᱞᱤᱧ ᱧᱟᱢ ᱮᱫᱟ᱾ ᱦᱮᱸ᱾ ᱟᱹᱞᱤᱧ ᱫᱚ ᱢᱮᱱ ᱠᱟᱫ ᱜᱮᱭᱟᱞᱤᱧ ᱡᱮ বেরিয়ে গেছি যে তোরা মারা আর কি খেলা, ঘর চলে। ঠিক। জল পড়বে তো। মানে রেনকোট ছাড়া পরতে হয়। ᱴᱷᱤᱠ᱾ ᱦᱮᱞᱳ᱾ ᱢᱟ ᱞᱟᱹᱭ ᱵᱮᱱ᱾ ᱦᱮᱸ, ᱢᱟ ᱞᱟᱹᱭ ᱵᱮᱱ ᱜᱚᱢᱠᱮ᱾ ᱦᱮᱞᱳ᱾ ᱪᱮᱫ ᱟᱹᱞᱤᱧᱟᱜ ᱡᱟᱦᱟᱸ ᱤᱭᱟᱹ, ᱚᱱᱟᱞᱤᱧ ᱵᱮᱱᱟᱣ ᱟᱠᱟᱫ ᱵᱷᱤᱰᱤᱭᱳ, ᱚᱱᱟᱨᱮ ᱡᱟᱦᱟᱱᱟᱜ ᱟᱵᱮᱱᱟᱜ ᱯᱷᱚᱞ ᱵᱮᱱ ᱧᱟᱢ ᱞᱮᱫᱟ ᱠᱤ? ᱡᱟᱦᱟᱸᱴᱟᱜ ᱜᱮ? ᱪᱮᱫ ᱜᱚᱢᱠᱮ? ᱢᱟᱱᱮ ᱟᱹᱞᱤᱧ ᱡᱟᱦᱟᱸ ᱞᱤᱧ ᱵᱮᱱᱟᱣ ᱟᱠᱟᱫ, ᱡᱟᱦᱟᱸ ᱠᱚᱞᱤᱧ ᱠᱟᱛᱷᱟᱣ ᱟᱠᱟᱫ, ᱨᱚᱲ ᱟᱠᱟᱫ, ᱚᱱᱟ ᱠᱚ ᱢᱩᱫᱽ ᱨᱮ ᱡᱟᱦᱟᱱᱟᱜ ᱚᱱᱠᱟ ᱞᱮᱠᱟᱱᱟᱜ ᱯᱷᱚᱞᱴ ᱵᱮᱱ ᱧᱮᱞ ᱧᱟᱢ ᱞᱮᱫᱟ ᱠᱤ? ᱜᱚᱢᱠᱮ, ᱟᱹᱞᱤᱧ ᱢᱟ ᱞᱤᱧ ᱢᱮᱱ ᱠᱟᱜ ᱡᱮ ᱟᱹᱞᱤᱧ ᱞᱤᱧ ᱧᱮᱞ ᱠᱚᱣᱟ, ᱚᱱᱟ ᱵᱟᱠᱷᱨᱟ ᱛᱮ ᱟᱹᱞᱤᱧ ᱟᱵᱮᱱ ᱴᱷᱮᱱ ᱞᱤᱧ ᱠᱚᱱᱴᱟᱠᱴ ᱠᱟᱜᱼᱟ᱾ ᱚ᱾ ᱵᱟ, ᱚᱱᱟ ᱨᱮ ᱯᱟᱪᱮ ᱡᱟᱦᱟᱱᱟᱜ ᱡᱩᱫᱤ ᱵᱮᱱ ᱞᱟᱹᱭ ᱠᱷᱟᱱ ᱚᱱᱟᱴᱟᱜ ᱠᱟᱹᱴᱤᱡ᱾ ᱡᱩᱫᱤ ᱡᱟᱦᱟᱸᱭ ᱢᱮᱱᱟᱜ ᱠᱚ ᱠᱷᱟᱡ, ᱚᱱᱠᱟᱱ ᱦᱚᱲ ᱯᱨᱚᱢᱟᱱ ᱠᱚ ᱫᱮᱠᱷᱟᱣ ᱫᱟᱲᱮᱭᱟᱜᱼᱟ᱾ ᱚᱱᱟ ᱠᱷᱟᱹᱛᱤᱨ ᱛᱮ ᱢᱟ ᱟᱵᱮᱱ ᱴᱷᱮᱱ ᱞᱤᱧ ᱯᱷᱳᱱ ᱠᱟᱜ ᱫᱚ᱾ ᱚ᱾ ᱚᱱᱟᱜᱮ ᱜᱚᱢᱠᱮ, ᱟᱫᱚ ᱡᱷᱚᱛᱚ ᱦᱚᱲᱟᱜ ᱩᱭᱦᱟᱹᱨ ᱫᱚ ᱵᱟᱝ ᱥᱚᱢᱟᱱᱚᱜᱼᱟ ᱛᱚ᱾ ᱦᱮᱸ, ᱠᱟᱛᱷᱟ ᱢᱟ ᱴᱷᱤᱠ ᱠᱟᱱ ᱜᱮ᱾ ᱟᱫᱚ ᱡᱟᱦᱟᱸᱭ ᱡᱩᱫᱤ ᱚᱱᱠᱟ ᱞᱮᱠᱟᱱ ᱢᱮᱱᱟᱜ ᱠᱚᱣᱟ, ᱡᱳᱜᱟᱡᱳᱜᱽ ᱫᱚ ᱡᱳᱜᱟᱡᱳᱜᱽ ᱟᱵᱮᱱ ᱦᱩᱭᱩᱜᱼᱟ᱾ ᱦᱳᱭ, ᱦᱳᱭ᱾ ᱟᱵᱮᱱ ᱵᱮᱱ ᱡᱳᱜᱟᱡᱳᱜᱽ ᱞᱤᱧᱟ᱾ ᱱᱚᱣᱟ ᱱᱚᱢᱵᱚᱨ ᱢᱟ ᱟᱵᱮᱱ ᱴᱷᱮᱱ ᱞᱤᱧ ᱤᱭᱟᱹ ᱠᱟᱜ, ᱱᱚᱣᱟ ᱞᱤᱧ ᱠᱚᱞ ᱠᱟᱜ, ᱱᱤᱭᱟᱹ ᱱᱚᱢᱵᱚᱨ ᱨᱮᱜᱮ᱾ ᱱᱚᱣᱟ ᱞᱤᱧ ᱯᱷᱳᱱ ᱠᱟᱜ, ᱱᱤᱭᱟᱹ ᱱᱚᱢᱵᱚᱨ ᱨᱮᱜᱮ ᱵᱮᱱ ᱡᱳᱜᱟᱡᱳᱜᱽ ᱞᱤᱧᱟ᱾ ᱚ᱾ ᱦᱮᱸ ᱛᱚ᱾ ᱟᱨ ᱡᱟᱦᱟᱱᱟᱜ ᱵᱮᱱ ᱞᱟᱹᱭ ᱛᱮ ᱜᱚᱢᱠᱮ? ᱦᱮᱸ? ᱢᱮᱱᱫᱟᱞᱤᱧ ᱟᱨᱚ ᱡᱟᱦᱟᱱᱟᱜ ᱵᱮᱱ ᱞᱟᱹᱭ ᱛᱮ? ᱪᱮᱫ ᱞᱤᱧ ᱞᱟᱹᱭᱟ ᱜᱚᱢᱠᱮ? ᱚᱠᱟᱴᱟᱜ ᱞᱤᱧ ᱧᱮᱞ ᱞᱮᱫ ᱵᱮᱱᱟ ᱯᱷᱮᱥᱵᱩᱠ, ᱤᱭᱩᱴᱩᱵᱽ ᱠᱚᱨᱮ, ᱱᱤᱭᱟᱹ ᱨᱮᱱᱟᱜ ᱤᱭᱟᱹ ᱜᱮᱞᱤᱧ ᱦᱟᱛᱟᱣ ᱫᱟ ᱟᱹᱞᱤᱧ ᱫᱚ ᱠᱷᱚᱵᱚᱨ᱾ ᱚ᱾ ᱱᱚᱝᱠᱟ ᱵᱮᱯᱟᱨ᱾ ᱟᱫᱚ ᱱᱤᱛᱚᱜ ᱫᱚ ᱧᱮᱞ ᱞᱮᱠᱷᱟᱱ ᱫᱚ ᱥᱟᱶᱛᱟ ᱥᱚᱢᱟᱡᱽ ᱱᱚᱣᱟ ᱛᱮᱦᱚᱸ ᱛᱚ ᱵᱟᱹᱲᱤᱡ ᱫᱚ ᱵᱟᱹᱲᱤᱡᱚᱜ ᱤᱯᱷᱮᱠᱴ ᱨᱮ ᱯᱟᱲᱟᱜ ᱠᱟᱱ ᱜᱮᱭᱟ᱾ ᱥᱟᱶᱛᱟ ᱥᱚᱢᱟᱡᱽ ᱤᱯᱷᱮᱠᱴ ᱨᱮ ᱯᱟᱲᱟᱜ ᱠᱟᱱ ᱜᱮᱭᱟ ᱥᱮ᱾ ᱦᱮᱞᱳ᱾ ᱦᱮᱸ? ᱢᱟ ᱞᱟᱹᱭ ᱵᱮᱱ᱾ ᱢᱮᱱᱫᱟᱞᱤᱧ, ᱱᱚᱣᱟ ᱠᱚ ᱡᱤᱱᱤᱥ ᱛᱮᱦᱚᱸ ᱛᱚ ᱤᱯᱷᱮᱠᱴ ᱯᱟᱲᱟᱜ ᱠᱟᱱ ᱜᱮᱭᱟ ᱥᱟᱶᱛᱟ ᱥᱚᱢᱟᱡᱽ ᱨᱮ᱾ ᱦᱮᱸ᱾ ᱯᱟᱲᱟᱜ ᱠᱟᱱᱟ ᱥᱮ ᱵᱟᱝ ᱜᱚᱝᱠᱮ? ᱵᱟᱹᱞᱤᱧ ᱵᱩᱡᱷᱟᱹᱣ ᱞᱮᱫᱟ᱾ ᱢᱮᱱᱫᱟᱞᱤᱧ ᱡᱮ ᱦᱚᱸᱜᱼᱚ ᱱᱟ ᱠᱚ ᱡᱤᱱᱤᱥ ᱠᱚᱛᱮ ᱥᱟᱶᱛᱟ ᱥᱚᱢᱟᱡᱽ ᱨᱮ ᱤᱯᱷᱮᱠᱴ ᱯᱟᱲᱟᱜ ᱠᱟᱱ ᱜᱮᱭᱟ ᱥᱮ? ᱟᱫᱚ ᱱᱤᱭᱟᱹ ᱫᱚ ᱟᱵᱮᱱ ᱵᱤᱥᱞᱮᱥᱚᱱ ᱵᱮᱱ ᱥᱮ᱾ ᱦᱮᱸ? ᱱᱤᱭᱟᱹ ᱫᱚ ᱟᱵᱮᱱ ᱤᱭᱟᱹ ᱵᱮᱱ ᱛᱩᱞᱟᱹ ᱡᱚᱠᱷᱟᱭ ᱵᱮᱱ ᱥᱮ᱾ ᱟᱫᱚ ᱚᱱᱟᱜᱮ ᱮᱠᱷᱚᱱ ᱫᱚ ᱥᱚᱢᱟᱫᱷᱟᱱ ᱟᱵᱮᱱ ᱡᱩᱫᱤ ᱵᱮᱱ ᱵᱟᱲᱟᱭ ᱠᱷᱟᱱ ᱫᱚ, ᱡᱮᱦᱮᱛᱩ ᱚᱱᱠᱟ ᱞᱮᱠᱟᱱᱟᱜ ᱠᱟᱛᱷᱟ ᱠᱚᱵᱮᱱ ᱨᱚᱲ ᱮᱫᱟ, ᱚᱱᱟ ᱠᱷᱟᱹᱛᱤᱨ ᱞᱤᱧ ᱢᱮᱱᱫᱟ ᱥᱚᱢᱟᱫᱷᱟᱱ ᱪᱮᱫ ᱠᱟᱱᱟ ᱛᱟᱦᱚᱞᱮ ᱱᱚᱣᱟ ᱡᱟᱦᱟᱸ ᱦᱩᱭᱩᱜ ᱠᱟᱱᱟ, ᱦᱮᱸ ᱥᱮ? ᱟᱹᱞᱤᱧ ᱢᱟ, ᱟᱹᱞᱤᱧ ᱢᱟᱞᱤᱧ ᱨᱚᱲᱮᱫ ᱠᱟᱱ ᱜᱮᱭᱟ, ᱢᱟ ᱧᱮᱧᱮᱞ ᱥᱟᱱᱟᱭᱮᱫ ᱞᱤᱧ, ᱚᱱᱟ ᱠᱷᱟᱹᱛᱤᱨ ᱛᱮ ᱟᱹᱞᱤᱧ ᱥᱟᱢᱴᱟᱣ ᱠᱟᱜ ᱢᱟᱱᱮ ᱧᱮᱞ ᱥᱟᱱᱟᱭᱮᱫ ᱵᱮᱱᱟ, ᱢᱟᱱᱮ ᱥᱚᱢᱟᱫᱷᱟᱱ ᱢᱚᱦᱟᱫᱷᱟᱱ ᱫᱚ ᱚᱱᱠᱟ ᱞᱮᱠᱟ ᱫᱚ ᱵᱟᱝ ᱵᱮᱱ ᱵᱟᱲᱟᱭᱟ ᱵᱟᱝ? ᱦᱮᱸ, ᱥᱚᱢᱟᱫᱷᱟᱱ᱾ ᱴᱷᱤᱠ ᱜᱮᱭᱟ᱾ ᱯᱨᱚᱢᱟᱱ ᱫᱮᱠᱷᱟᱣ ᱞᱮᱱᱠᱷᱟᱱ ᱜᱮ ᱥᱚᱢᱟᱫᱷᱟᱱ ᱫᱚ ᱦᱤᱡᱩᱜᱼᱟ ᱥᱮ᱾ ᱯᱨᱚᱢᱟᱱ ᱵᱟᱝ ᱫᱮᱠᱷᱟᱣ ᱞᱮᱱᱠᱷᱟᱱ ᱪᱤᱠᱟᱹᱛᱮ ᱥᱚᱢᱟᱫᱷᱟᱱ ᱫᱚ ᱦᱤᱡᱩᱜᱼᱟ, ᱢᱟᱥᱮ? ᱟᱫᱚ ᱢᱮᱱ ᱠᱟᱛᱷᱟ ᱡᱟᱦᱟᱸ ᱦᱩᱭᱩᱜ ᱠᱟᱱᱟ, ᱟᱫᱚ ᱥᱚᱢᱚᱥᱥᱟ ᱨᱮᱠᱚ ᱧᱩᱨᱩᱜ ᱠᱟᱱᱟ ᱥᱮ, ᱚᱱᱟ ᱫᱚ ᱯᱨᱚᱢᱟᱱ ᱨᱮᱱᱟᱜ ᱫᱚ ᱪᱮᱫ ᱦᱚᱸ ᱞᱟᱹᱠᱛᱤ ᱵᱟᱝ ᱯᱟᱲᱟᱣ ᱟᱠᱚ ᱠᱟᱱᱟ ᱱᱚᱰᱮ ᱫᱚ᱾ ᱥᱚᱢᱚᱥᱥᱟ ᱨᱮᱫᱚ ᱠᱚ ᱧᱩᱨᱩᱜ ᱠᱟᱱ ᱜᱮᱭᱟ, ᱤᱯᱷᱮᱠᱴᱚᱜ ᱠᱟᱱ ᱜᱮᱭᱟ ᱠᱚ, ᱦᱮᱸ ᱥᱮ ᱵᱟᱝ? ᱛᱟᱨᱯᱚᱨᱮ ᱟᱭᱢᱟ ᱨᱚᱠᱚᱢ ᱚᱱᱠᱟ ᱞᱮᱠᱟᱱᱟᱜ ᱤᱯᱷᱮᱠᱴ ᱯᱟᱲᱟᱜ ᱠᱟᱱᱟ, ᱚᱱᱟ ᱠᱷᱟᱹᱛᱤᱨ ᱡᱟᱦᱟᱱᱟᱜ ᱥᱚᱢᱟᱫᱷᱟᱱ ᱛᱟᱦᱮᱸ ᱠᱷᱟᱱ ᱫᱟᱲᱮᱭᱟᱜᱼᱟ ᱵᱮᱱ᱾ ᱪᱮᱫ ᱠᱷᱟᱹᱛᱤᱨ ᱱᱚᱝᱠᱟ ᱞᱮᱠᱟ ᱮᱴᱠᱮᱴᱚᱬᱮ ᱦᱩᱭᱩᱜ ᱠᱟᱱᱟ, ᱵᱟᱝ ᱦᱩᱭᱩᱜ ᱠᱟᱱᱟ? ᱟᱵᱮᱱ ᱫᱚ ᱥᱩᱱ ᱧᱮᱞ ᱥᱟᱱᱟᱭᱮᱫ ᱵᱮᱱᱟ, ᱦᱮᱸ ᱥᱮ? ᱦᱳᱭ, ᱦᱳᱭ, ᱦᱳᱭ᱾ ᱴᱷᱤᱠ ᱜᱮᱭᱟ᱾ ᱴᱷᱤᱠ ᱜᱮᱭᱟ ᱛᱟᱦᱚᱞᱮ ᱜᱚᱝᱠᱮ, ᱟᱹᱞᱤᱧ ᱞᱤᱧ ᱟᱯᱞᱳᱰᱮᱫ ᱛᱟᱵᱮᱱᱟ ᱦᱟᱸᱜ, ᱟᱵᱮᱱᱟᱜ ᱱᱟᱢᱵᱟᱨ ᱞᱤᱧ ᱮᱢᱟᱜᱼᱟ ᱦᱟᱸᱜ, ᱦᱮᱸ? ᱦᱮᱸ, ᱦᱮᱸ᱾ ᱟᱹᱞᱤᱧᱟᱜ ᱱᱟᱢᱵᱟᱨ 7207134583᱾ ᱚᱲᱟᱜ ᱛᱟᱹᱞᱤᱧ ᱫᱚ ᱢᱟᱞᱫᱟ ᱡᱮᱞᱟ, ᱛᱷᱟᱱᱟ ᱵᱟᱢᱚᱱᱜᱳᱞᱟ᱾ ᱯᱤᱱ ᱱᱟᱢᱵᱟᱨ 732138᱾ ᱧᱩᱛᱩᱢ ᱫᱚ ᱥᱨᱤᱱᱟᱛᱷ ᱥᱚᱨᱮᱱ᱾ ᱡᱟᱦᱟᱸᱭ ᱡᱩᱫᱤ ᱯᱨᱚᱢᱟᱱ ᱠᱚ ᱫᱮᱠᱷᱟᱣ ᱫᱟᱲᱮᱭᱟᱜᱼᱟ, ᱛᱟᱦᱚᱞᱮ ᱟᱹᱞᱤᱧᱟᱜ ᱱᱚᱢᱵᱚᱨ ᱨᱮᱠᱚ ᱡᱳᱜᱟᱡᱳᱜᱟ᱾ ᱦᱮᱸ ᱛᱚ᱾ ᱟᱨ ᱡᱟᱦᱟᱸᱭ ᱫᱮᱠᱷᱟᱣᱟ, ᱩᱱᱤ ᱟᱫᱷᱟᱨ ᱠᱟᱨᱰ ᱦᱚᱸ ᱡᱟᱛᱮ ᱟᱹᱞᱤᱧ ᱴᱷᱮᱱ ᱠᱚ ᱮᱢᱟ᱾ ᱯᱨᱟᱭᱤᱡᱽ ᱪᱮᱫ ᱞᱮᱠᱟᱛᱮ ᱧᱟᱢ ᱦᱚᱪᱚᱭ ᱦᱩᱭᱩᱜᱼᱟ, ᱚᱱᱟ ᱨᱮᱱᱟᱜ ᱫᱟᱭᱤᱛᱛᱚ ᱟᱹᱞᱤᱧᱟᱜ᱾ ᱟᱹᱞᱤᱧ ᱯᱨᱚᱢᱟᱱ ᱜᱚᱢᱠᱮ, ᱡᱟᱦᱟᱸ ᱵᱮᱱ ᱤᱭᱟᱹᱭᱮᱫᱟ, ᱞᱟᱹᱭᱮᱫᱟ, ᱚᱱᱠᱟ ᱞᱮᱠᱟ ᱛᱚ ᱦᱟᱸᱜ ᱵᱟᱝ ᱦᱩᱭᱩᱜᱼᱟ᱾ ᱴᱟᱴᱠᱟ ᱫᱚ ᱦᱟᱸᱜ ᱥᱳᱥᱟᱞ ᱢᱤᱰᱤᱭᱟ ᱠᱚᱨᱮ ᱫᱚ ᱟᱫᱷᱟᱨ ᱠᱟᱨᱰ ᱠᱚᱫᱚ ᱵᱟᱝ ᱠᱚ ᱮᱢ ᱞᱟᱜᱟᱫᱚᱜᱼᱟ ᱦᱚᱲ ᱠᱚᱫᱚ ᱴᱟᱴᱠᱟ ᱫᱚ᱾ ᱚᱱᱟ ᱜᱮ ᱢᱟ ᱜᱚᱢᱠᱮ᱾ ᱦᱮᱸ ᱥᱮ? ᱟᱫᱚ ᱚᱱᱟ ᱜᱮ ᱦᱟᱸᱜ ᱧᱮᱞ ᱦᱩᱭᱩᱜ ᱠᱟᱱᱟ, ᱚᱠᱟ ᱞᱮᱠᱟ ᱡᱩᱫᱤ ᱠᱚ ᱡᱚᱜᱟᱲᱚᱜ ᱠᱷᱟᱱ ᱫᱚ ᱠᱷᱚᱵᱚᱨ ᱵᱮᱱ ᱮᱸᱰᱮ ᱠᱷᱟᱱ᱾ ᱦᱮᱸ, ᱟᱫᱚ ᱪᱮᱥᱴᱟ ᱞᱮᱜᱟᱭ ᱵᱮᱱ ᱥᱮ᱾ ᱦᱮᱸ᱾ ᱦᱮᱸ ᱛᱚ, ᱴᱷᱤᱠ ᱜᱮᱭᱟ ᱛᱟᱦᱚᱞᱮ ᱜᱚᱢᱠᱮ, ᱦᱮᱸ᱾ ᱦᱮᱸ, ᱟᱪᱪᱷᱟ, ᱟᱪᱪᱷᱟ, ᱢᱟ᱾ ᱦᱮᱸ, ᱡᱚᱦᱟᱨ ᱜᱮ᱾ ᱦᱮᱸ, ᱡᱚᱦᱟᱨ ᱜᱮ, ᱡᱚᱦᱟᱨ ᱜᱮ᱾ ᱦᱮᱸ᱾